ᱯᱮ ᱧᱮᱞ ᱧᱟᱢᱮᱜᱼᱟ, ᱪᱮᱫ ᱠᱟᱱᱟ? ᱪᱟᱹᱵᱤ ᱠᱟᱹᱴᱷᱤ᱾ ᱱᱚᱣᱟ ᱫᱚᱠᱚ ᱪᱤᱠᱟᱹᱭᱟᱠᱚ? ᱦᱮᱸ? ᱠᱩᱞᱩᱯ ᱠᱚ ᱡᱷᱤᱡᱟᱠᱚ, ᱛᱟᱞᱟ ᱠᱚ ᱡᱷᱤᱡᱟᱠᱚ᱾ ᱟᱪᱪᱷᱟ, ᱛᱟᱞᱟ ᱥᱩᱫᱷᱩ ᱛᱟᱞᱟ ᱡᱷᱤᱡ ᱞᱮᱠᱷᱟᱱ ᱜᱮ ᱦᱩᱭᱩᱜᱼᱟ? ᱵᱟᱝᱟ᱾ ᱤᱧ ᱱᱚᱰᱮᱧ ᱟᱹᱜᱩ ᱟᱠᱟᱫ ᱛᱮ ᱱᱚᱣᱟ ᱫᱚᱧ ᱛᱟᱞᱟ ᱥᱮ ᱱᱚᱣᱟ ᱫᱚᱧ ᱠᱩᱞᱩᱯ᱾ ᱴᱷᱤᱠ ᱜᱮᱭᱟ, ᱦᱩᱭᱱᱟ? ᱟᱫᱚ ᱚᱪᱚᱜᱟ ᱚᱸᱰᱮ ᱠᱷᱚᱱᱟᱜ, ᱚᱱᱟ ᱡᱷᱤᱡᱤ ᱠᱷᱚᱱ᱾ ᱟᱫᱚ ᱛᱚᱵᱮ ᱱᱚᱣᱟ ᱨᱮᱱᱟᱜ ᱠᱟᱹᱢᱤ ᱫᱚ ᱮᱠᱪᱩᱭᱮᱞᱤ ᱪᱮᱫ ᱠᱟᱱᱟ? ᱚᱠᱟ ᱨᱮᱠᱚ, ᱱᱚᱰᱮ ᱛᱟᱦᱮᱱᱟ? ᱠᱩᱞᱩᱯ ᱨᱮ ᱥᱟᱢᱵᱟᱣ ᱛᱟᱦᱮᱱᱟ᱾ ᱠᱩᱞᱩᱯ ᱨᱮ ᱥᱟᱢᱵᱟᱣ ᱟᱠᱟᱱᱟ᱾ ᱚᱱᱟ ᱢᱟ ᱴᱷᱤᱠ ᱜᱮᱭᱟ᱾ ᱪᱮᱫ ᱞᱟᱹᱜᱤᱫ ᱵᱚᱱ ᱤᱭᱟᱹᱭᱟ? ᱱᱚᱣᱟ ᱵᱚᱱ ᱦᱟᱛᱟᱣᱟ ᱥᱮ ᱱᱚᱣᱟ ᱵᱚᱱ ᱠᱤᱨᱤᱧᱟ ᱥᱮ ᱪᱤᱠᱟᱹᱭᱟᱵᱚᱱ? ᱚᱲᱟᱜ ᱨᱮ ᱮᱠᱞᱟ ᱵᱚᱱ ᱵᱟᱹᱜᱤ ᱦᱚᱴᱚ ᱠᱟᱜ ᱠᱷᱟᱱ ᱚᱱᱟ ᱨᱮ ᱵᱚᱱᱫᱚ ᱠᱟᱜ, ᱡᱟᱦᱟᱱᱤᱡ ᱠᱚ ᱟᱞᱚ ᱠᱚ ᱵᱚᱞᱚᱱ ᱢᱟ, ᱡᱟᱦᱟᱸᱭ ᱠᱚ ᱟᱞᱚ ᱠᱚ ᱵᱚᱞᱚᱱ᱾ ᱟᱪᱪᱷᱟ, ᱛᱟᱦᱚᱞᱮ ᱠᱷᱟᱱ ᱫᱚ ᱱᱤᱛᱚᱜ ᱫᱚ ᱯᱩᱨᱟᱹ ᱯᱮ ᱞᱟᱹᱭ ᱥᱚᱫᱚᱨ ᱠᱮᱜᱼᱟ ᱥᱮ ᱯᱩᱨᱟᱹ ᱵᱚᱱ ᱞᱟᱹᱭ ᱥᱚᱫᱚᱨ ᱠᱮᱜᱼᱟ᱾ ᱟᱵᱚ ᱚᱱᱟ ᱡᱮᱵᱚᱱ ᱧᱮᱞᱮᱫᱼᱟ ᱪᱟᱹᱵᱤ ᱠᱟᱹᱴᱷᱤ, ᱱᱚᱣᱟ ᱫᱚ ᱦᱩᱭᱩᱜ ᱠᱟᱱᱟ ᱛᱟᱞᱟ ᱥᱮ ᱠᱩᱞᱩᱯ ᱨᱮᱭᱟᱜ ᱪᱟᱹᱵᱤ ᱠᱟᱹᱴᱷᱤ ᱠᱟᱱᱟ, ᱡᱷᱤᱡᱚᱜᱼᱟ᱾ ᱢᱮᱱᱠᱷᱟᱱ ᱱᱚᱣᱟ ᱠᱩᱞᱩᱯ ᱫᱚ ᱚᱠᱟ ᱨᱮᱵᱚᱱ ᱞᱟᱜᱟᱣᱟ? ᱫᱩᱣᱟᱹᱨ ᱨᱮ᱾ ᱥᱮ ᱚᱠᱟᱨᱮ ᱫᱩᱣᱟᱹᱨ ᱵᱚᱱ ᱵᱮᱱᱟᱣ ᱠᱟᱜᱼᱟ ᱥᱮ ᱡᱟᱱᱞᱟ ᱵᱚᱱ ᱵᱮᱱᱟᱣ ᱠᱟᱜᱼᱟ, ᱚᱠᱟ ᱞᱮᱠᱟᱛᱮ ᱟᱵᱚ ᱵᱚᱱ ᱪᱤᱠᱟᱹ ᱫᱟᱲᱮᱭᱟᱜᱼᱟ? ᱵᱚᱞᱚ ᱫᱟᱲᱮᱭᱟᱜᱼᱟ᱾ ᱟᱵᱚ ᱵᱚᱱ ᱪᱤᱠᱟᱹᱜᱼᱟ? ᱵᱚᱞᱚ ᱫᱟᱲᱮᱭᱟᱜᱼᱟ᱾ ᱡᱩᱫᱤᱧ ᱠᱩᱞᱩᱯ ᱠᱟᱜᱼᱟ, ᱵᱚᱞᱚ ᱫᱟᱲᱮᱭᱟᱜᱼᱟ ᱯᱮ? ᱦᱮᱸ? ᱥᱮ ᱟᱯᱮ ᱯᱮ ᱠᱩᱞᱩᱯ ᱠᱟᱜᱼᱟ, ᱵᱚᱞᱚ ᱫᱟᱲᱮᱭᱟᱜ ᱤᱧ? ᱵᱟᱹᱧ ᱵᱚᱞᱚ ᱫᱟᱲᱮᱭᱟᱜᱼᱟ᱾ ᱛᱟᱦᱚᱞᱮ ᱪᱤᱠᱟᱹ ᱦᱩᱭᱩᱜ ᱛᱤᱧᱟ? ᱪᱟᱹᱵᱤ ᱧᱟᱢ ᱦᱩᱭᱩᱜ ᱛᱤᱧᱟ, ᱟᱨ ᱵᱟᱝᱠᱷᱟᱱ ᱫᱚ ᱟᱯᱮ ᱪᱤᱠᱟᱹ ᱦᱩᱭᱩᱜᱼᱟ? ᱡᱷᱤᱡ ᱟᱹᱧ ᱯᱮ, ᱛᱟᱨᱯᱚᱨᱮ ᱟᱫᱚᱧ ᱵᱚᱞᱚᱱᱟ᱾ ᱟᱵᱚ ᱱᱚᱰᱮ ᱵᱚᱱ ᱦᱮᱡ ᱮᱱᱟ, ᱱᱚᱣᱟ ᱜᱤᱨᱡᱟᱹ ᱚᱲᱟᱜ, ᱡᱩᱫᱤ ᱚᱸᱰᱮ ᱠᱩᱞᱩᱯ ᱜᱮ ᱛᱟᱦᱮᱸ ᱠᱚᱜᱼᱟ, ᱱᱚᱣᱟ ᱠᱚ ᱡᱷᱚᱛᱚ ᱜᱚᱴᱟ ᱜᱮ ᱠᱩᱞᱩᱯ ᱜᱮ ᱛᱟᱦᱮᱸ ᱠᱚᱜᱼᱟ, ᱵᱚᱞᱚ ᱫᱟᱲᱮ ᱠᱮᱭᱟ ᱵᱚᱱ? ᱦᱮᱸ? ᱟᱨ ᱱᱤᱛᱚᱜ ᱡᱮᱦᱮᱛᱩ ᱱᱚᱰᱮ ᱢᱤᱱᱟᱹᱧᱟ ᱮᱫᱽᱨᱮ ᱞᱮᱠᱟᱛᱮ, ᱪᱟᱹᱵᱤ ᱠᱟᱹᱴᱷᱤ ᱤᱧ ᱴᱷᱮᱱ ᱢᱮᱱᱟᱜᱼᱟ, ᱟᱨ ᱤᱧ ᱴᱷᱮᱱ ᱜᱮ ᱡᱩᱫᱤᱧ ᱫᱚᱦᱚ ᱠᱟᱜ, ᱵᱟᱹᱧ ᱡᱷᱤᱡᱟ, ᱛᱟᱦᱚᱞᱮᱧ ᱵᱚᱞᱚ ᱦᱚᱪᱚ ᱫᱟᱲᱮ ᱯᱮᱭᱟ? ᱵᱟᱯᱮ ᱵᱚᱞᱚ ᱫᱟᱲᱮ ᱠᱚᱜᱼᱟ ᱚᱠᱚᱭ ᱦᱚᱸ, ᱥᱮ ᱡᱮ ᱠᱳᱱᱳ ᱦᱚᱲ ᱜᱮ ᱵᱟᱭ ᱵᱚᱞᱚ ᱫᱟᱲᱮ ᱠᱚᱜᱼᱟ᱾ ᱛᱟᱦᱚᱞᱮ ᱱᱚᱣᱟ ᱪᱟᱹᱵᱤ ᱠᱟᱹᱴᱷᱤ ᱛᱮᱦᱮᱧ ᱟᱵᱚ ᱵᱚᱱ ᱦᱟᱛᱟᱣ ᱠᱟᱜᱼᱟ, ᱟᱵᱚ ᱴᱷᱮᱱ ᱢᱮᱱᱟᱜᱼᱟ᱾ ᱟᱯᱮ ᱴᱷᱮᱱ ᱢᱮᱱᱟᱜᱼᱟ ᱥᱮ ᱵᱟᱹᱱᱩᱜ ᱟᱹᱱᱤᱡ? ᱢᱮᱱᱟᱜ ᱛᱚ? ᱥᱟᱹᱨᱤ ᱛᱚ? ᱛᱩᱫ ᱠᱟᱜ ᱯᱮ ᱢᱟᱥᱮ, ᱤᱧᱟᱹᱜ ᱨᱮ ᱢᱟᱥᱮ᱾ ᱦᱮᱸ, ᱦᱮᱸ᱾ ᱦᱳᱭ, ᱚᱲᱟᱜ ᱠᱷᱚᱱᱟᱜ ᱵᱟᱯᱮ ᱟᱹᱜᱩ ᱠᱟᱜᱼᱟ᱾ ᱡᱚᱠᱷᱚᱱ ᱚᱲᱟᱜ ᱯᱮ ᱪᱟᱞᱟᱜᱼᱟ, ᱟᱨ ᱛᱚᱠᱷᱚᱱ ᱚᱲᱟᱜ ᱯᱮ ᱧᱮᱞᱟ᱾ ᱦᱳᱭ, ᱡᱩᱫᱤ ᱚᱠᱚᱭ ᱠᱚ ᱮᱠᱞᱟ ᱜᱮᱭᱟ ᱯᱮ, ᱫᱩᱲᱩᱵ ᱠᱟᱛᱮ ᱯᱮ ᱦᱮᱡ ᱟᱠᱟᱱᱟ, ᱩᱱᱠᱩ ᱫᱚ ᱪᱟᱹᱵᱤ ᱠᱟᱹᱴᱷᱤ ᱯᱮ ᱟᱹᱜᱩ ᱛᱚᱨᱟ ᱟᱠᱟᱫᱟ᱾ ᱟᱨ ᱵᱟᱝᱠᱷᱟᱱ ᱫᱚ ᱟᱵᱚ ᱚᱲᱟᱜ ᱨᱮᱫᱚ ᱢᱤᱢᱤᱫ ᱦᱚᱲ ᱵᱚᱱ ᱫᱚᱦᱚ ᱦᱚᱴᱚ ᱟᱠᱟᱫ ᱠᱚᱣᱟ ᱟᱨ ᱚᱱᱟᱛᱮ ᱵᱚᱱ ᱟᱹᱜᱩ ᱟᱠᱟᱫ ᱪᱟᱹᱵᱤ ᱠᱟᱹᱴᱷᱤ᱾ ᱢᱮᱱᱠᱷᱟᱱ ᱛᱮᱦᱮᱧ ᱟᱵᱚ ᱛᱟᱞᱟᱨᱮ ᱟᱵᱚ ᱫᱚ ᱪᱟᱹᱵᱤ ᱠᱟᱹᱴᱷᱤ ᱠᱟᱛᱮ ᱵᱚᱱ ᱦᱮᱡ ᱟᱠᱟᱱᱟ, ᱪᱟᱹᱵᱤ ᱠᱟᱹᱴᱷᱤ ᱟᱹᱜᱩ ᱠᱟᱛᱮ ᱵᱚᱱ ᱦᱮᱡ ᱟᱠᱟᱱᱟ᱾ ᱟᱨ ᱚᱱᱟᱜᱮ ᱤᱥᱥᱚᱨ ᱵᱟᱵᱟᱭ ᱞᱟᱹᱭ ᱥᱚᱫᱚᱨ ᱟᱵᱚᱱ ᱠᱟᱱᱟᱭ ᱡᱮ ᱟᱯᱮ ᱴᱷᱮᱱ ᱜᱮ ᱤᱧ ᱫᱚ ᱪᱟᱹᱵᱤ ᱠᱟᱹᱴᱷᱤᱧ ᱮᱢ ᱟᱠᱟᱫᱼᱟ, ᱟᱨ ᱱᱚᱣᱟ ᱪᱟᱹᱵᱤ ᱠᱟᱹᱴᱷᱤ ᱟᱯᱮ ᱡᱩᱫᱤ ᱯᱮ ᱡᱷᱤᱡᱟ, ᱟᱨ ᱛᱟᱦᱚᱞᱮ ᱞᱟᱲᱟᱜᱼᱟ, ᱟᱨ ᱡᱩᱫᱤ ᱯᱮ ᱵᱚᱱᱫᱚ ᱯᱮ ᱫᱚᱦᱚᱭᱟ, ᱟᱨ ᱚᱱᱟ ᱫᱚ ᱪᱤᱠᱟᱹᱜᱼᱟ? ᱵᱚᱱᱫᱚᱜᱼᱟ᱾ ᱦᱟᱞᱮᱞᱩᱭᱟ᱾ ᱛᱤᱥᱮᱱ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ ᱛᱤᱧ, ᱟᱵᱚ ᱵᱚᱱ ᱡᱤᱥᱩᱣᱟᱜ ᱜᱚᱞᱯᱚ ᱵᱚᱱ ᱵᱟᱲᱟᱭ ᱜᱮᱭᱟ ᱡᱮ ᱡᱤᱥᱩ ᱡᱚᱠᱷᱚᱱ ᱟᱡ ᱨᱮᱱ ᱪᱮᱞᱟᱭ ᱞᱟᱹᱭ ᱥᱚᱫᱚᱨ ᱟᱠᱚ ᱠᱟᱱᱟᱭ ᱥᱮ ᱠᱩᱞᱤᱭᱮᱫ ᱠᱚᱣᱟᱭ, "ᱤᱧ ᱫᱚ ᱚᱠᱚᱭ ᱠᱟᱹᱱᱟᱹᱧ ᱢᱮᱱᱛᱮ, ᱤᱧᱟᱹᱜ ᱯᱚᱨᱤᱪᱚᱭ ᱫᱚ ᱪᱮᱫ ᱠᱟᱱᱟ ᱢᱮᱱᱛᱮ?" ᱟᱨ ᱟᱭᱢᱟ ᱪᱮᱞᱟ ᱱᱟᱱᱟ ᱦᱩᱱᱟᱹᱨ ᱛᱮᱞᱟ ᱠᱚ ᱮᱢ ᱠᱮᱫᱟ ᱠᱚ᱾ ᱚᱠᱚᱭ ᱠᱚ ᱞᱟᱹᱭᱟ, "ᱟᱢ ᱫᱚ ᱱᱟᱵᱤ ᱠᱟᱱᱟᱢ", ᱚᱠᱚᱭ ᱫᱚ ᱱᱩᱠ ᱠᱟᱱᱟᱢ, ᱚᱠᱚᱭ ᱫᱚ ᱱᱩᱠ ᱠᱟᱱᱟᱢ, ᱞᱟᱹᱭ ᱥᱚᱫᱚᱨ ᱠᱮᱫᱟ ᱠᱚ᱾ ᱢᱮᱱᱠᱷᱟᱱ ᱥᱚᱱᱚᱛ ᱯᱟᱛᱨᱟᱥ ᱫᱚ ᱪᱮᱫ ᱞᱟᱹᱭ ᱠᱮᱜᱼᱟ? ᱟᱢ ᱫᱚᱢ ᱦᱩᱭᱩᱜ ᱠᱟᱱᱟ ᱤᱥᱥᱚᱨᱮ ᱵᱷᱮᱡᱟ ᱟᱠᱟᱫ ᱢᱮᱭᱟ, ᱟᱢ ᱜᱮᱢ ᱦᱩᱭᱩᱜ ᱠᱟᱱᱟ ᱠᱷᱨᱤᱥᱴ ᱠᱟᱱᱟᱢ, ᱟᱢ ᱜᱮ ᱦᱩᱭᱩᱜ ᱠᱟᱱᱟᱢ ᱵᱟᱵᱟᱧᱪᱟᱣᱤᱡ ᱠᱟᱱᱟᱢ, ᱟᱢ ᱨᱮᱱ ᱜᱮ ᱡᱷᱚᱛᱚ ᱠᱤᱪᱷᱩ ᱡᱤᱱᱤᱥ ᱢᱮᱱᱟᱜᱼᱟ᱾ ᱟᱨ ᱚᱱᱟᱛᱮ ᱩᱱᱤ ᱞᱟᱹᱭ ᱥᱚᱫᱚᱨ ᱟᱫᱮᱭᱟᱭ ᱡᱮ ᱟᱢ ᱫᱚ ᱱᱚᱣᱟ ᱫᱷᱟᱹᱨᱛᱤ ᱨᱮ ᱡᱮᱦᱮᱛᱩ ᱟᱢ ᱫᱚ ᱵᱟᱢ ᱞᱟᱹᱭ ᱥᱚᱫᱚᱨ ᱟᱠᱟᱫᱼᱟ ᱟᱢᱟᱜ ᱢᱚᱪᱟ ᱫᱚ, ᱢᱮᱱᱠᱷᱟᱱ ᱤᱥᱥᱚᱨ ᱟᱢ ᱦᱚᱛᱮᱛᱮ ᱞᱟᱹᱭ ᱥᱚᱫᱚᱨ ᱟᱠᱟᱫᱼᱟ᱾ ᱟᱨ ᱚᱱᱟ ᱫᱟᱨᱟᱭ ᱛᱮ ᱛᱮᱦᱮᱧ ᱠᱷᱚᱱᱟᱜ ᱟᱢ ᱴᱷᱮᱱ ᱤᱧ ᱫᱚᱧ ᱪᱮᱫ ᱪᱤᱠᱟᱹᱭᱟ? ᱟᱢ ᱪᱟᱹᱵᱤᱧ ᱮᱢᱟᱢ ᱠᱟᱱᱟ᱾ ᱟᱨ ᱚᱠᱟ ᱪᱟᱹᱵᱤ ᱦᱚᱛᱮᱛᱮ ᱟᱢ ᱫᱚ ᱱᱚᱣᱟ ᱫᱷᱟᱹᱨᱛᱤ ᱨᱮᱢ ᱡᱷᱤᱡᱟ ᱟᱨ ᱥᱮᱨᱢᱟ ᱨᱮᱦᱚᱸ ᱚᱱᱟᱴᱟᱜ ᱡᱷᱤᱡᱩᱜᱼᱟ᱾ ᱟᱨ ᱚᱠᱟ ᱱᱚᱣᱟ ᱫᱷᱟᱹᱨᱛᱤ ᱨᱮ ᱟᱢᱮᱢ ᱵᱚᱱᱫᱚᱭᱟ ᱟᱨ ᱚᱱᱟ ᱫᱚ ᱥᱮᱨᱢᱟ ᱨᱮᱦᱚᱸ ᱵᱚᱱᱫᱚᱜᱼᱟ᱾ ᱦᱟᱞᱮᱞᱩᱭᱟ᱾ ᱠᱟᱹᱴᱤᱡ ᱛᱟᱞᱟᱝ ᱵᱚᱱ ᱧᱮᱞᱟ ᱦᱟᱸᱜ᱾ ᱛᱟᱦᱞᱮ ᱥᱚᱱᱚᱛ ᱯᱩᱛᱷᱤ ᱚᱞ ᱟᱠᱟᱫ ᱞᱮᱠᱟ ᱵᱷᱟᱹᱜᱤ ᱥᱚᱢᱵᱟᱫ 16 ᱚᱫᱽᱫᱷᱟᱭ, 16 ᱚᱫᱽᱫᱷᱟᱭ 19 ᱨᱮ, ᱥᱚᱱᱚᱛ ᱯᱩᱛᱷᱤ 16 ᱚᱫᱽᱫᱷᱟᱭ 19 ᱨᱮᱭᱟᱜ ᱯᱟᱲᱦᱟᱣ ᱠᱟᱱᱟ᱾ স্বর্গরাজ্যের চাবিকাঠি আমি তোমাকে দেব। ᱥᱚᱨᱜᱚ ᱨᱮᱭᱟᱜ, ᱥᱮᱨᱢᱟ ᱨᱮᱭᱟᱜ ᱪᱟᱵᱤ ᱠᱟᱹᱴᱷᱤ ᱫᱚ ᱩᱱᱤ ᱮᱢᱟᱭ ᱠᱟᱱᱟᱭ᱾ পৃথিবীতে তুমি যা বেঁধে দেবে, ᱱᱚᱣᱟ ᱫᱷᱟᱹᱨᱛᱤ ᱨᱮ ᱟᱢ ᱚᱠᱟ ᱟᱢᱮᱢ ᱛᱚᱞ ᱫᱚᱦᱚᱭᱟ, স্বর্গে তা বাঁধা হবে, ᱥᱮᱨᱢᱟ ᱨᱮᱦᱚᱸ ᱚᱱᱟ ᱫᱚ ᱪᱤᱠᱟᱹᱜᱼᱟ? ᱵᱚᱱᱫᱚ ᱜᱮ ᱛᱟᱦᱮᱱᱟ, ᱪᱟᱵᱤᱭᱟ ᱜᱮ ᱛᱟᱦᱮᱱᱟ, ᱟᱨ ᱚᱠᱚᱭ ᱦᱚᱸ ᱵᱟᱠᱚ ᱡᱷᱤᱡ ᱫᱟᱲᱮᱭᱟᱜᱼᱟ᱾ পৃথিবীতে তুমি যা মুক্ত করবে, ᱱᱚᱣᱟ ᱫᱷᱟᱹᱨᱛᱤ ᱨᱮ ᱟᱢ ᱚᱠᱟᱢ ᱨᱟᱲᱟᱭᱟ, স্বর্গে তা মুক্ত হবে, ᱥᱮᱨᱢᱟ ᱨᱮᱦᱚᱸ ᱚᱱᱟ ᱜᱮ ᱪᱤᱠᱟᱹᱜᱼᱟ? ᱚᱱᱟ ᱜᱮ ᱡᱷᱤᱡᱩᱜᱼᱟ᱾ ᱦᱟᱞᱮᱞᱩᱭᱟ᱾ ᱛᱤᱥᱮᱱ ᱫᱩᱞᱟᱹᱲᱤᱭᱟᱹ ᱵᱚᱭᱦᱟ ᱢᱤᱥᱨᱟ ᱠᱚᱛᱤᱧ, ᱛᱟᱨ ᱢᱟᱱᱮ ᱡᱤᱥᱩ ᱥᱚᱱᱚᱛ ᱯᱟᱛᱨᱟᱥ ᱚᱠᱟ ᱪᱟᱵᱤ ᱮᱢ ᱠᱟᱣᱫᱮᱭᱟ, ᱚᱠᱟ ᱫᱚ ᱱᱚᱣᱟ ᱫᱷᱟᱹᱨᱛᱤ ᱨᱮ ᱡᱷᱤᱡᱩᱜᱼᱟ ᱟᱨ ᱚᱱᱟ ᱜᱮ ᱥᱮᱨᱢᱟ ᱨᱮᱦᱚᱸ ᱡᱷᱤᱡᱩᱜᱼᱟ᱾ ᱱᱚᱰᱮ ᱪᱟᱵᱤ ᱪᱤᱠᱟᱹᱭᱟᱢ? ᱟᱹᱪᱩᱨ ᱢᱮ ᱱᱚᱝᱠᱟ, ᱟᱨ ᱥᱮᱨᱢᱟ ᱨᱮᱦᱚᱸ ᱪᱤᱠᱟᱹᱜᱼᱟ? ᱚᱱᱟᱴᱟᱜ ᱟᱹᱪᱩᱨᱚᱜᱼᱟ᱾ ᱟᱨ ᱱᱚᱣᱟ ᱫᱷᱟᱹᱨᱛᱤ ᱨᱮ ᱡᱩᱫᱤ ᱟᱢᱮᱢ ᱵᱚᱱᱫᱚᱭᱟ, ᱛᱟᱦᱞᱮ ᱥᱮᱨᱢᱟ ᱨᱮᱦᱚᱸ ᱚᱱᱟ ᱫᱚ ᱵᱚᱱᱫᱚᱜᱼᱟ᱾ ᱟᱨ ᱚᱱᱟ ᱠᱟᱛᱷᱟ ᱜᱮ ᱛᱮᱦᱮᱧ ᱟᱨᱦᱚᱸ ᱡᱤᱥᱩ ᱟᱵᱚᱭ ᱩᱭᱦᱟᱹᱨ ᱦᱚᱪᱚᱭᱮᱫ ᱵᱚᱱᱟᱭ᱾ ᱡᱤᱥᱩ ᱟᱨᱦᱚᱸᱭ ᱩᱭᱦᱟᱹᱨ ᱟᱵᱚᱱ ᱠᱟᱱᱟ ᱵᱷᱟᱹᱜᱤ ᱥᱚᱢᱵᱟᱫ ᱦᱚᱛᱮᱛᱮ, ᱚᱠᱟ ᱫᱚ ᱟᱵᱚ ᱵᱚᱱ ᱟᱸᱡᱚᱢ ᱠᱮᱫ ᱛᱮᱦᱮᱧᱟᱜ ᱵᱷᱟᱹᱜᱤ ᱥᱚᱢᱵᱟᱫ 18 ᱚᱫᱽᱫᱷᱟᱭ 18 ᱯᱚᱫ ᱨᱮᱧ ᱯᱟᱲᱦᱟᱜ ᱠᱟᱱᱟ᱾ আমি তোমাদের সত্যি বলছি, ᱤᱧ ᱫᱚ ᱥᱟᱹᱨᱤ ᱥᱟᱹᱨᱤᱱᱟᱜ ᱜᱮᱧ ᱞᱟᱹᱭ ᱟᱯᱮ ᱠᱟᱱᱟ, পৃথিবীতে তোমরা যা কিছু বেঁধে দেবে, ᱱᱚᱣᱟ ᱫᱷᱟᱹᱨᱛᱤ ᱨᱮ ᱡᱟᱦᱟᱱᱟᱜ ᱜᱮ ᱟᱯᱮ ᱪᱤᱠᱟᱹᱭᱟᱯᱮ, ᱛᱚᱞ ᱫᱚᱦᱚᱭᱟᱯᱮ, স্বর্গে তা বাঁধা হবে, ᱛᱟᱦᱞᱮ ᱥᱮᱨᱢᱟ ᱨᱮᱦᱚᱸ ᱚᱱᱟᱴᱟᱜ ᱢᱟᱱᱮ ᱛᱚᱞ ᱟᱠᱟ ᱛᱟᱦᱮᱱᱟ᱾ এবং পৃথিবীতে তোমরা যা কিছু মুক্ত করবে, ᱱᱚᱣᱟ ᱫᱷᱟᱹᱨᱛᱤ ᱨᱮ ᱚᱠᱟ ᱟᱢᱮᱢ ᱨᱟᱲᱟᱭᱟ, তা স্বর্গে মুক্ত হবে, ᱥᱮᱨᱢᱟ ᱨᱮᱦᱚᱸ ᱚᱱᱟ ᱡᱤᱱᱤᱥ ᱜᱮ ᱪᱤᱠᱟᱹᱜᱼᱟ? ᱨᱟᱲᱟ ᱟᱠᱟ ᱛᱟᱦᱮᱱᱟ᱾ ᱦᱟᱞᱮᱞᱩᱭᱟ᱾ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱠᱚᱛᱤᱧ, ᱛᱟᱦᱞᱮ ᱟᱡ ᱨᱤᱱ ᱪᱮᱞᱟ ᱱᱚᱣᱟ ᱠᱚᱭ ᱞᱟᱹᱭ ᱥᱚᱫᱚᱨ ᱟᱠᱚ ᱠᱟᱱᱟᱭ, ᱡᱟᱛᱮ ᱢᱚᱡᱽ ᱞᱮᱠᱟ ᱟᱡ ᱨᱤᱱ ᱪᱮᱞᱟ ᱠᱚ ᱵᱩᱡᱷᱟᱹᱣ ᱫᱟᱲᱮᱭᱟᱜ ᱢᱟ᱾ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱥᱮ ᱵᱟᱝᱟ? ᱦᱮᱸ ᱥᱮ ᱵᱟᱝ? ᱛᱟᱦᱞᱮ ᱡᱤᱥᱩ ᱫᱚ ᱟᱵᱚᱭ ᱞᱟᱹᱭ ᱥᱚᱫᱚᱨ ᱟᱵᱚᱱ ᱠᱟᱱᱟᱭ, ᱟᱯᱮ ᱴᱷᱮᱱ ᱪᱟᱵᱤ ᱠᱟᱴᱷᱤᱧ ᱮᱢᱮᱫ ᱠᱟᱱᱟ, ᱦᱟᱛᱟᱣ ᱯᱮ, ᱦᱟᱛᱟᱣ ᱠᱟᱜ ᱯᱮ ᱥᱮ ᱵᱟᱝᱟ? ᱦᱟᱛᱟᱣ ᱠᱟᱜ ᱯᱮ᱾ ᱥᱟᱹᱨᱤ ᱛᱚ? ᱚᱠᱚᱭ ᱵᱟᱝᱟ ᱠᱚ ᱞᱟᱹᱭᱮᱫᱟ? ᱛᱤ ᱛᱩᱞ ᱛᱟᱯᱮ ᱥᱮ᱾ ᱚᱠᱚᱭ ᱵᱟᱯᱮ ᱧᱟᱢ ᱟᱠᱟᱫ ᱱᱤᱛᱚᱜ ᱯᱚᱨᱡᱚᱱᱛᱚ? ᱡᱚᱛᱚ ᱯᱮ ᱧᱟᱢ ᱟᱠᱟᱫ? ᱟᱪᱪᱷᱟ, ᱱᱤᱛᱚᱜ ᱛᱤ ᱛᱩᱞ ᱯᱮ, ᱚᱠᱚᱭ ᱯᱮ ᱧᱟᱢ ᱟᱠᱟᱫ? ᱪᱟᱵᱤ ᱠᱟᱹᱴᱷᱤ ᱚᱠᱚᱭ ᱯᱮ ᱧᱟᱢ ᱟᱠᱟᱫ? ᱢᱤᱫ ᱦᱚᱲ, ᱵᱟᱨ ᱦᱚᱲ, ᱵᱟᱨ ᱦᱚᱲ ᱜᱮ᱾ ᱛᱟᱨ ᱢᱟᱱᱮ ᱮᱲᱮ ᱠᱟᱛᱷᱟ ᱯᱮ ᱞᱟᱹᱭᱮᱫᱟ, ᱮᱲᱮ ᱠᱟᱛᱷᱟ ᱵᱚᱱ ᱞᱟᱹᱭᱮᱫᱟ᱾ ᱧᱟᱢ ᱛᱩᱞᱩᱡ ᱵᱟᱝᱟ ᱡᱩᱫᱤᱢ ᱞᱟᱹᱭᱟ, ᱮᱲᱮ ᱠᱟᱛᱷᱟ᱾ ᱧᱟᱢ ᱛᱩᱞᱩᱡ ᱮᱲᱮ ᱠᱟᱛᱷᱟ ᱡᱩᱫᱤᱢ ᱞᱟᱹᱭᱟ, ᱚᱱᱟ ᱫᱚ ᱮᱲᱮ ᱠᱟᱛᱷᱟ ᱠᱟᱱᱟ᱾ ᱟᱨ ᱱᱚᱰᱮ ᱡᱤᱥᱩᱭ ᱞᱟᱹᱭ ᱥᱚᱫᱚᱨ ᱟᱠᱟᱫᱟᱭ ᱡᱮ ᱟᱢ ᱪᱟᱵᱤ ᱮᱢᱟᱢ ᱟᱨ ᱚᱱᱟ ᱪᱟᱵᱤ ᱟᱢ ᱴᱷᱮᱱ ᱢᱮᱱᱟᱜᱼᱟ᱾ ᱛᱟᱦᱞᱮ ᱪᱮᱫ ᱞᱮᱠᱟ ᱵᱷᱟᱵᱛᱮ ᱟᱵᱚ ᱪᱟᱵᱤ ᱵᱚᱱ ᱧᱟᱢ ᱟᱠᱟᱫᱼᱟ? ᱛᱤᱥ ᱦᱚᱸ ᱵᱟᱯᱛᱤᱥᱢᱟ ᱵᱚᱱ ᱧᱟᱢ ᱟᱠᱟᱫᱼᱟ ᱟᱨ ᱤᱱ ᱦᱤᱞᱳᱜ ᱜᱮ ᱥᱮᱨᱢᱟ ᱨᱮᱭᱟᱜ ᱪᱟᱵᱤ ᱥᱮ ᱱᱚᱣᱟ ᱫᱷᱟᱹᱨᱛᱤ ᱨᱮᱭᱟᱜ ᱪᱟᱵᱤ ᱵᱚᱱ ᱧᱟᱢ ᱟᱠᱟᱫᱼᱟ᱾ ᱦᱟᱞᱮᱞᱩᱭᱟ! ᱥᱟᱹᱨᱤ ᱥᱮ ᱵᱟᱝ? ᱮᱲᱮ ᱠᱟᱛᱷᱟ ᱯᱮ ᱞᱟᱹᱭ ᱠᱟᱜ ᱥᱮ ᱵᱟᱝ? ᱧᱮᱞ ᱢᱮ, ᱥᱚᱢᱟᱡᱽ, ᱡᱚᱛᱚ ᱦᱚᱲᱟᱜ ᱥᱟᱢᱟᱝ ᱨᱮ ᱮᱲᱮ ᱠᱟᱛᱷᱟ ᱯᱮ ᱞᱟᱹᱭ᱾ ᱡᱷᱚᱛᱚ ᱦᱚᱲ ᱜᱮ ᱟᱵᱚ ᱚᱠᱚᱭ ᱡᱤᱥᱩ ᱨᱮᱵᱚᱱ ᱯᱟᱹᱛᱭᱟᱹᱣ ᱠᱟᱱᱟ, ᱱᱚᱣᱟ ᱠᱷᱟᱹᱛᱤᱨ ᱛᱮ ᱡᱮ ᱩᱱᱤ ᱪᱟᱵᱤ ᱮᱢ ᱟᱠᱟᱫ ᱵᱚᱱᱟᱭ ᱱᱚᱣᱟ ᱫᱷᱟᱹᱨᱛᱤ ᱨᱮ, ᱟᱨ ᱵᱟᱝᱠᱷᱟᱱ ᱫᱚ ᱡᱤᱥᱩ ᱵᱟᱵᱚᱱ ᱵᱩᱡᱽ ᱠᱮᱭᱟ᱾ ᱡᱤᱥᱩ ᱡᱩᱫᱤ ᱵᱟᱵᱟᱱ ᱪᱚᱭ ᱢᱮᱱᱛᱮ ᱡᱩᱫᱤ ᱵᱟᱢ ᱞᱟᱹᱭ ᱥᱚᱫᱚᱨ ᱠᱮᱭᱟ, ᱵᱟᱢ ᱟᱸᱜᱚᱪ ᱠᱮᱭᱟ, ᱥᱚᱱᱚᱛ ᱯᱟᱛᱨᱟᱥ ᱞᱮᱠᱟ 16 ᱚᱫᱷᱭᱟᱭ 16 ᱯᱚᱫ ᱠᱷᱚᱱᱟᱜ ᱢᱮᱱᱟᱜ ᱚᱞ ᱢᱮᱱᱟᱜᱼᱟ᱾ ᱚᱸᱰᱮ ᱪᱮᱫ ᱞᱟᱹᱭ ᱠᱮᱜᱼᱟᱭ ᱥᱚᱱᱚᱛ ᱯᱟᱛᱨᱟᱥ? ᱡᱮ ᱟᱢ ᱜᱮᱢ ᱦᱩᱭᱩᱜ ᱠᱟᱱᱟ ᱵᱟᱵᱟᱱ ᱪᱚᱭ ᱠᱟᱱᱟ, ᱟᱢ ᱴᱷᱮᱱ ᱜᱮ ᱟᱞᱮ ᱫᱚᱞᱮ ᱛᱟᱦᱮᱸ ᱠᱷᱚᱡᱚᱜ ᱠᱟᱱᱟ, ᱟᱢ ᱪᱷᱟᱲᱟ ᱟᱫᱚ ᱮᱴᱟᱜ ᱤᱥᱥᱚᱨ ᱵᱟᱹᱱᱩᱜ ᱠᱚᱣᱟ᱾ ᱛᱟᱨ ᱢᱟᱱᱮ ᱡᱚᱠᱷᱚᱱ ᱱᱚᱣᱟᱭ ᱟᱸᱜᱚᱪ ᱠᱮᱜᱼᱟᱭ, ᱟᱨ ᱚᱱᱠᱟ ᱜᱮ ᱟᱵᱚ ᱦᱚᱸᱵᱚᱱ ᱟᱸᱜᱚᱪ ᱟᱠᱟᱜᱼᱟ, ᱦᱮᱸ ᱥᱮ ᱵᱟᱝ? ᱡᱮ ᱟᱢ ᱜᱮᱢ ᱟᱞᱮᱭᱤᱡ ᱫᱚᱢ ᱵᱟᱵᱟᱧ ᱪᱟᱹᱭ ᱠᱟᱱᱟ ᱱᱚᱣᱟ ᱫᱷᱟᱹᱨᱛᱤ ᱨᱮ, ᱟᱢ ᱨᱮᱜᱮ ᱟᱞᱮᱭᱟᱜ ᱯᱟᱹᱛᱭᱟᱹᱣ ᱫᱚ ᱢᱮᱱᱟᱜᱼᱟ᱾ ᱟᱨ ᱚᱱᱟ ᱯᱟᱹᱛᱭᱟᱹᱣ ᱟᱞᱮ ᱫᱚᱭ ᱵᱟᱧᱪᱟᱣ ᱞᱮᱭᱟ, ᱱᱚᱣᱟ ᱟᱥ ᱵᱷᱚᱨᱥᱟ ᱢᱮᱱᱟᱜ ᱛᱟᱵᱚᱱᱟ ᱥᱮ ᱵᱟᱝᱟ? ᱦᱮᱸ ᱥᱮ ᱵᱟᱝ? ᱡᱚᱛᱚ ᱦᱚᱲᱟᱜ ᱜᱮ ᱢᱮᱱᱟᱜᱼᱟ᱾ ᱛᱟᱨ ᱢᱟᱱᱮ ᱟᱵᱚ ᱴᱷᱮᱱ ᱪᱟᱵᱤ ᱠᱟᱹᱴᱷᱤ ᱥᱚᱱᱚᱛ ᱯᱟᱛᱨᱟᱥ ᱞᱮᱠᱟ ᱮᱢ ᱠᱟᱜ ᱵᱚᱱᱟᱭ᱾ ᱛᱟᱦᱞᱮ ᱪᱮᱫ ᱞᱮᱠᱟ ᱵᱷᱟᱵᱛᱮ ᱟᱵᱚ ᱵᱮᱵᱚᱦᱟᱨ ᱦᱩᱭᱩᱜ ᱛᱟᱵᱚᱱᱟ? ᱪᱟᱵᱤ ᱠᱟᱹᱴᱷᱤ ᱢᱟᱵᱚᱱ ᱧᱟᱢ ᱠᱟᱜᱼᱟ, ᱱᱚᱣᱟ ᱫᱷᱟᱹᱨᱛᱤ ᱨᱮ ᱵᱚᱱ ᱧᱟᱢ ᱟᱠᱟᱫ, ᱢᱟᱱᱮ ᱥᱮᱨᱢᱟ ᱨᱮᱭᱟᱜ ᱦᱚᱸᱵᱚᱱ ᱧᱟᱢ ᱟᱠᱟᱫ᱾ ᱛᱟᱦᱞᱮ ᱪᱮᱫ ᱞᱮᱠᱟ ᱵᱷᱟᱵᱛᱮ ᱚᱱᱟ ᱪᱟᱵᱤ ᱠᱟᱹᱴᱷᱤ ᱵᱮᱵᱚᱦᱟᱨ ᱦᱩᱭᱩᱜ ᱛᱟᱵᱚᱱᱟ ᱟᱨ ᱚᱱᱟ ᱦᱚᱸ ᱵᱟᱲᱟᱭ ᱦᱩᱭᱩᱜ ᱛᱟᱵᱚᱱᱟ᱾ ᱛᱟᱦᱞᱮ ᱚᱠᱚᱭ ᱴᱷᱮᱱ ᱠᱷᱚᱱ ᱵᱚᱱ ᱵᱟᱲᱟᱭᱟ? ᱚᱠᱚᱭ ᱴᱷᱮᱱ ᱠᱷᱚᱱᱟᱜ ᱵᱚᱱ ᱵᱟᱲᱟᱭ ᱧᱟᱢ ᱫᱟᱲᱮᱭᱟᱜᱼᱟ? ᱤᱧ ᱴᱷᱮᱱ ᱠᱷᱚᱱᱟᱜ? ᱤᱧ ᱴᱷᱮᱱ ᱠᱷᱚᱱᱟᱜ? ᱢᱟᱱᱮ ᱵᱟᱭᱵᱮᱞ ᱦᱚᱛᱮ ᱛᱮ ᱤᱥᱚᱨ ᱴᱷᱮᱱ ᱠᱷᱚᱱᱟᱜ᱾ ᱤᱧ ᱴᱷᱮᱱ ᱠᱷᱚᱱᱟᱜ ᱫᱚ ᱟᱞᱚᱯᱮ ᱦᱟᱛᱟᱣᱟ, ᱤᱥᱥᱚᱨ ᱴᱷᱮᱱ ᱠᱷᱚᱱᱟᱜ ᱟᱯᱮ ᱫᱚ ᱦᱟᱛᱟᱣ ᱯᱮ, ᱥᱮ ᱤᱥᱥᱚᱨ ᱴᱷᱮᱱ ᱠᱷᱚᱱᱟᱜ ᱵᱚᱱ ᱦᱟᱛᱟᱣᱟ, ᱥᱮ ᱵᱟᱝᱠᱷᱟᱱ ᱫᱚ ᱡᱤᱥᱩ ᱴᱷᱮᱱ ᱠᱷᱚᱱᱟᱜ ᱵᱚᱱ ᱦᱟᱛᱟᱣᱟ᱾ ᱛᱟᱦᱞᱮ ᱪᱟᱵᱤ ᱠᱟᱹᱴᱷᱤ ᱮᱢᱟᱵᱚᱱ ᱠᱟᱱᱟ᱾ ᱛᱟᱦᱞᱮ ᱚᱱᱟ ᱵᱚᱱ ᱧᱮᱞ ᱞᱮᱜᱮ, ᱛᱟᱦᱞᱮ ᱚᱠᱟᱨᱮ ᱪᱟᱵᱤ ᱠᱟᱹᱴᱷᱤ ᱢᱮᱱᱟᱜᱼᱟ, ᱪᱮᱫ ᱞᱮᱠᱟ ᱵᱷᱟᱵᱛᱮ ᱟᱵᱚᱭ ᱮᱢᱟᱵᱚᱱ ᱠᱟᱱᱟ᱾ ᱪᱟᱵᱤ ᱠᱟᱹᱴᱷᱤ ᱫᱚ ᱦᱚᱸᱜᱼᱚ ᱱᱚᱰᱮ ᱢᱮᱱᱟᱜᱼᱟ, 15 ᱨᱮᱧ ᱯᱟᱲᱦᱟᱜ ᱠᱟᱱᱟ᱾ ᱡᱤᱥᱩ ᱪᱮᱫ ᱞᱟᱹᱭᱮᱜᱼᱟ? ᱪᱮᱞᱟ ᱠᱚᱭ ᱞᱟᱹᱭ ᱥᱚᱫᱚᱨ ᱟᱠᱚ ᱠᱟᱱᱟ, তোমার ভাই যদি কোনো অন্যায় করে, ᱟᱢ ᱨᱮᱱ ᱵᱚᱭᱦᱟ ᱡᱩᱫᱤ ᱵᱟᱹᱲᱤᱡ ᱮ ᱠᱟᱹᱢᱤ ᱠᱷᱟᱱ ᱟᱢ ᱵᱤᱨᱩᱫᱽ ᱨᱮ, ᱟᱨ ᱛᱟᱦᱞᱮᱢ ᱪᱤᱠᱟᱹᱭᱟ? তবে গিয়ে যেখানে কেবল তুমি ও সেই আছো, ᱟᱢ ᱟᱨ ᱩᱱᱤ ᱮᱠᱞᱟ ᱜᱮ ᱢᱮᱱᱟᱜ, ᱦᱮᱸ? ᱛᱤᱱᱟᱹᱜ ᱚᱫᱷᱭᱟᱭ ᱨᱮ? ᱚ, ᱛᱮᱦᱮᱧᱟᱜ ᱵᱷᱟᱹᱜᱤ ᱥᱚᱢᱵᱟᱫ? ᱵᱟᱝᱟ, ᱱᱤᱛᱚᱜ ᱚᱠᱟᱴᱟᱜ ᱮᱢ ᱞᱟᱹᱭ? ᱟᱪᱪᱷᱟ, ᱴᱷᱤᱠ ᱜᱮᱭᱟ᱾ 18 ᱚᱫᱷᱭᱟᱭ, ᱢᱚᱛᱷᱤ 18 ᱚᱫᱷᱭᱟᱭ 15 ᱯᱚᱫ ᱨᱤᱧ ᱯᱟᱲᱦᱟᱣᱮᱫ ᱠᱟᱱᱟ, ᱛᱮᱦᱮᱧᱟᱜ ᱵᱷᱟᱹᱜᱤ ᱥᱚᱢᱵᱟᱫ᱾ ᱛᱟᱦᱞᱮ ᱩᱱᱤ ᱟᱨ ᱟᱢ ᱡᱚᱠᱷᱚᱱ ᱮᱠᱞᱟ ᱢᱮᱱᱟᱜ ᱵᱤᱱᱟ, ᱟᱹᱵᱤᱱ ᱵᱟᱱᱟ ᱦᱚᱲ ᱜᱮ ᱢᱮᱱᱟᱜ ᱵᱤᱱᱟ, ᱟᱨ ᱟᱹᱵᱤᱱ ᱪᱷᱟᱲᱟ ᱟᱫᱚ ᱚᱠᱚᱭ ᱦᱚᱸ ᱵᱟᱹᱱᱩᱜ ᱠᱚᱣᱟ, সেইখানে তাকে অন্যায়টা বুঝিয়ে দাও। ᱟᱢ ᱵᱤᱨᱩᱫᱽ ᱨᱮ ᱚᱠᱟ ᱩᱱᱤ ᱵᱟᱹᱲᱤᱡ ᱮ ᱠᱟᱹᱢᱤ ᱠᱟᱜᱼᱟᱭ, ᱚᱠᱟ ᱵᱷᱟᱹᱜᱤ ᱵᱟᱭ ᱠᱟᱹᱢᱤ ᱠᱟᱜᱼᱟ, ᱟᱢᱮ ᱟᱹᱲᱤᱥ ᱦᱚᱪᱚ ᱟᱠᱟᱫ ᱢᱮᱭᱟ, ᱥᱮ ᱥᱚᱢᱟᱡᱽ ᱵᱤᱨᱩᱫᱽ ᱨᱮ ᱞᱟᱹᱭ ᱥᱚᱫᱚᱨ ᱟᱠᱟᱫᱼᱟᱭ, ᱥᱮ ᱫᱤᱥᱚᱢ ᱵᱤᱨᱩᱫᱽ ᱨᱮ ᱞᱟᱹᱭ ᱥᱚᱫᱚᱨ ᱟᱠᱟᱫᱼᱟᱭ, ᱥᱮ ᱮᱴᱟᱜ ᱦᱚᱲ ᱵᱤᱨᱩᱫᱽ ᱨᱮ ᱱᱚᱣᱟ ᱠᱟᱹᱢᱤ ᱠᱟᱜᱼᱟᱭ, ᱟᱨ ᱚᱱᱟᱴᱟᱜ ᱩᱱᱤ ᱞᱟᱹᱭ ᱵᱩᱡᱷᱟᱹᱣᱟᱭ ᱢᱮ᱾ ᱦᱟᱞᱮᱞᱩᱭᱟ᱾ ᱞᱟᱹᱭ ᱵᱩᱡᱷᱟᱹᱣ ᱠᱚᱣᱟ ᱯᱮ, ᱪᱟᱵᱤ ᱠᱟᱹᱴᱷᱤ ᱮᱢ ᱠᱟᱜ ᱵᱚᱱᱟᱭ᱾ ᱦᱮᱸ ᱥᱮ ᱵᱟᱝ? ᱡᱩᱫᱤ ᱟᱢ ᱵᱤᱨᱩᱫᱽ ᱨᱮ, ᱥᱚᱢᱟᱡᱽ ᱵᱤᱨᱩᱫᱽ ᱨᱮ, ᱢᱚᱱᱰᱚᱞᱤ ᱵᱤᱨᱩᱫᱽ ᱨᱮ ᱡᱩᱫᱤ ᱡᱟᱦᱟᱸᱭ ᱠᱟᱹᱭ ᱠᱟᱫᱟᱭ ᱥᱮ ᱡᱟᱦᱟᱸ ᱵᱟᱹᱲᱤᱡ ᱮ ᱠᱟᱹᱢᱤ ᱠᱟᱫᱟᱭ, ᱞᱟᱹᱭᱟᱭᱟᱢ ᱥᱮ ᱵᱟᱝᱟ? ᱞᱟᱹᱭᱟᱭ ᱯᱮ᱾ ᱥᱮ ᱢᱚᱪᱟ ᱵᱚᱱ ᱵᱚᱱᱫᱚ ᱠᱟᱜᱼᱟ? ᱡᱤᱥᱩᱣᱟᱜ ᱠᱟᱛᱷᱟ, ᱤᱧᱟᱹᱜ ᱠᱟᱛᱷᱟ ᱫᱚ, ᱡᱤᱥᱩᱣᱟᱜ ᱪᱮᱫ ᱞᱟᱹᱭᱟ? ᱡᱩᱫᱤ ᱟᱢ ᱵᱤᱨᱩᱫᱽ ᱨᱮ ᱠᱟᱹᱢᱤ ᱠᱟᱜ ᱵᱟᱹᱲᱤᱡᱟ, ᱟᱨ ᱛᱟᱦᱞᱮ ᱠᱷᱟᱱ ᱫᱚ ᱟᱢ ᱩᱱᱤ ᱞᱟᱹᱭ ᱵᱩᱡᱷᱟᱹᱣᱟᱭ ᱢᱮ᱾ ᱟᱹᱵᱤᱱ ᱵᱟᱱᱟ ᱦᱚᱲ ᱢᱩᱫᱽᱨᱮ, ᱟᱹᱵᱤᱱ ᱵᱟᱱᱟ ᱦᱚᱲ ᱢᱩᱫᱽᱨᱮ᱾ ᱛᱟᱨᱯᱚᱨ ᱱᱟ, সে যদি তোমার কথা শোনে, তুমি নিজের ভাইকে জয় করেছো। ᱟᱨ ᱟᱢ ᱚᱠᱟ ᱠᱟᱛᱷᱟ, ᱵᱷᱟᱹᱜᱤ ᱠᱟᱛᱷᱟ, ᱤᱥᱚᱨᱟᱜ ᱠᱟᱛᱷᱟ, ᱤᱥᱚᱨᱟᱜ 10 ᱦᱩᱠᱩᱢ ᱞᱟᱹᱭ ᱠᱟᱛᱮ ᱡᱚᱠᱷᱚᱱ ᱟᱢᱮᱢ ᱩᱱᱤᱢ ᱪᱤᱠᱟᱹ ᱠᱮᱫᱮᱭᱟ? ᱟᱹᱜᱩ ᱨᱩᱣᱟᱹᱲ ᱠᱮᱫᱮᱭᱟ, ᱚᱱᱟ ᱵᱟᱹᱲᱤᱡ ᱠᱷᱚᱱᱟᱜ ᱮᱢ ᱥᱟᱦᱟ ᱠᱮᱫᱮᱭᱟ᱾ ᱟᱨ ᱛᱟᱦᱞᱮ ᱠᱷᱟᱱ ᱫᱚ ᱟᱢ ᱵᱚᱭᱦᱟᱢ ᱫᱚᱢ ᱡᱤᱛᱠᱟᱹᱨ ᱠᱮᱫᱮᱭᱟ᱾ ᱦᱟᱞᱮᱞᱩᱭᱟ᱾ ᱟᱢ ᱵᱚᱭᱦᱟ ᱥᱮ ᱟᱢ ᱵᱚᱭᱦᱟ ᱠᱩᱲᱤ ᱡᱤᱛᱠᱟᱹᱨᱮᱭᱟᱢ, ᱵᱷᱟᱹᱜᱤ ᱠᱟᱛᱷᱟ ᱞᱟᱹᱭᱛᱮ ᱵᱟᱹᱲᱤᱡ ᱰᱟᱦᱟᱨ ᱠᱷᱚᱱᱟᱜ ᱥᱚᱱᱚᱛ ᱰᱟᱦᱟᱨ ᱛᱮᱢ ᱟᱹᱜᱩᱭᱮᱭᱟ᱾ ᱨᱟᱹᱥᱠᱟᱹ ᱯᱮ ᱵᱩᱡᱷᱟᱹᱣᱟ ᱥᱮ ᱵᱟᱝᱟ? ᱨᱟᱹᱥᱠᱟᱹ ᱵᱚᱱ ᱵᱩᱡᱷᱟᱹᱣᱟ ᱥᱮ ᱵᱟᱝᱟ? ᱡᱚᱛᱚ ᱦᱚᱲ ᱜᱮ ᱨᱟᱹᱥᱠᱟᱹ ᱵᱚᱱ ᱵᱩᱡᱷᱟᱹᱣᱟ᱾ ᱚᱱᱟ 16 ᱨᱮᱭᱟᱜ, কিন্তু সে যদি না শোনে, তবে আর দুজন একজনকে সঙ্গে নিয়ে যাও। ᱟᱢᱟᱜ ᱠᱟᱛᱷᱟ ᱵᱟᱭ ᱟᱸᱡᱚᱢ ᱞᱮᱫᱟ, ᱛᱟᱦᱞᱮ ᱠᱷᱟᱱ ᱫᱚ ᱟᱢ ᱵᱟᱨ ᱯᱮ ᱦᱚᱲ ᱟᱛᱮ ᱟᱢ ᱫᱚ ᱪᱟᱞᱟᱜ ᱢᱮ ᱟᱨ ᱞᱟᱹᱭ ᱵᱩᱡᱷᱟᱹᱣ ᱢᱮ᱾ ᱟᱨ ᱤᱱᱟᱹ ᱛᱟᱭᱱᱚᱢ ᱨᱮ ᱪᱮᱫ ᱠᱚ ᱢᱮᱱᱟᱜᱼᱟ? ᱡᱩᱫᱤ ᱩᱱᱠᱩᱣᱟᱜ ᱠᱟᱛᱷᱟ ᱦᱚᱸ ᱥᱮ ᱟᱯᱮᱭᱟᱜ ᱠᱟᱛᱷᱟ ᱦᱚᱸ ᱵᱟᱭ ᱵᱩᱡᱷᱟᱹᱣᱟ, ᱛᱟᱦᱞᱮ ᱢᱚᱱᱰᱚᱞᱤ ᱥᱟᱢᱟᱝ ᱨᱮ ᱟᱹᱜᱩᱭᱮᱢ᱾ ᱟᱨ ᱢᱚᱱᱰᱚᱞᱤ ᱦᱚᱲ ᱩᱱᱤ ᱫᱚᱠᱚ ᱪᱤᱠᱟᱹᱭᱟᱠᱚ? ᱞᱟᱹᱭᱟᱭᱟ ᱠᱚ᱾ ᱵᱟᱹᱵᱩ ᱥᱮ ᱢᱟᱹᱭ ᱥᱮ ᱫᱟᱫᱟ ᱥᱮ ᱫᱤᱫᱤ ᱥᱮ ᱵᱟᱵᱟ ᱥᱮ ᱟᱭᱳ, ᱟᱢ ᱫᱚ ᱱᱚᱣᱟ ᱵᱟᱹᱲᱤᱡ ᱠᱟᱛᱷᱟᱢ ᱞᱟᱹᱭ ᱠᱟᱜᱼᱟ, ᱟᱢ ᱫᱚ ᱱᱚᱣᱟ ᱵᱟᱹᱲᱤᱡ ᱮᱢ ᱠᱟᱹᱢᱤ ᱠᱟᱜᱼᱟ, ᱟᱢ ᱫᱚ ᱱᱚᱣᱟ ᱤᱥᱥᱚᱨ ᱵᱤᱨᱩᱫᱽ ᱨᱮᱢ ᱪᱟᱞᱟᱣ ᱠᱟᱱᱟ, ᱟᱢ ᱫᱚ ᱱᱚᱣᱟ ᱮᱢ ᱠᱟᱹᱢᱤ ᱠᱟᱜᱼᱟ, ᱟᱨ ᱚᱱᱟ ᱫᱚ ᱞᱟᱹᱭ ᱥᱚᱫᱚᱨᱟᱢ ᱠᱟᱱᱟ, ᱟᱢ ᱫᱚ ᱛᱮᱦᱮᱧ ᱠᱷᱚᱱᱟᱜ ᱟᱞᱚᱢ ᱠᱟᱹᱢᱤᱭᱟ᱾ ᱟᱨ ᱩᱱᱤ ᱡᱩᱫᱤ ᱢᱚᱱᱮ ᱟᱹᱪᱩᱨᱟᱭ, ᱛᱟᱦᱞᱮ ᱩᱱᱤ ᱦᱚᱸᱢ ᱪᱤᱠᱟᱹ ᱠᱮᱫᱮᱭᱟ? ᱢᱚᱱᱰᱚᱞᱤ ᱞᱮᱠᱟᱛᱮᱢ ᱡᱤᱛᱠᱟᱹᱨ ᱠᱮᱫᱮᱭᱟ᱾ ᱦᱟᱞᱮᱞᱩᱭᱟ᱾ ᱟᱨ ᱡᱩᱫᱤ ᱵᱟᱭ ᱟᱸᱡᱚᱢᱟᱭ, ᱵᱟᱭ ᱟᱸᱡᱚᱢ ᱠᱷᱟᱱ ᱜᱚᱡᱮᱭᱟ? ᱵᱟᱭ ᱟᱸᱡᱚᱢ ᱠᱷᱟᱱ ᱫᱚ ᱛᱟᱦᱞᱮ ᱩᱱᱤ ᱫᱚ ᱚᱱᱠᱟ ᱜᱮ ᱫᱚᱦᱚ ᱠᱟᱭ ᱢᱮ᱾ ᱪᱮᱫ ᱮᱢ ᱪᱤᱠᱟᱹᱭᱟ? ᱟᱯᱱᱟᱨ ᱛᱮᱢ ᱠᱩᱨᱩᱢᱩᱴᱩ ᱞᱮᱜᱼᱟ, ᱵᱟᱨ ᱯᱮ ᱦᱚᱲᱮᱢ ᱡᱟᱨᱣᱟ ᱟᱫᱮᱭᱟ, ᱟᱨᱚ ᱢᱚᱱᱰᱚᱞᱤ ᱦᱚᱲᱮᱢ ᱡᱟᱣᱨᱟ ᱠᱟᱛᱮᱢ ᱞᱟᱹᱭ ᱥᱚᱫᱚᱨᱟ᱾ ᱮᱱᱛᱮ ᱨᱮᱦᱚᱸ ᱟᱢᱟᱜ ᱥᱮ ᱟᱯᱮᱭᱟᱜ ᱠᱟᱛᱷᱟ, ᱢᱚᱱᱰᱚᱞᱤᱭᱟᱜ ᱠᱟᱛᱷᱟ ᱡᱩᱫᱤ ᱪᱷᱟᱸᱴᱟᱣ ᱠᱮᱜᱼᱟᱭ, ᱟᱨ ᱛᱟᱦᱞᱮ ᱠᱷᱟᱱ ᱫᱚ ᱟᱢᱟᱜ ᱫᱚ ᱠᱳᱱᱳ ᱠᱚᱨᱟᱣ ᱵᱟᱹᱱᱩᱜᱼᱟ, ᱚᱱᱟ ᱫᱚ ᱟᱡ ᱮ ᱵᱩᱡᱷᱟᱹᱣᱟ ᱚᱱᱟ ᱠᱟᱱᱟ᱾ ᱟᱨ ᱱᱚᱣᱟ ᱫᱟᱭᱤᱛ ᱡᱩᱫᱤ ᱵᱟᱵᱚᱱ ᱯᱩᱨᱟᱹᱣᱟ, ᱚᱠᱟ ᱡᱤᱥᱩ ᱱᱤᱛᱚᱜ ᱞᱟᱹᱭ ᱥᱚᱫᱚᱨ ᱟᱵᱚᱱ ᱠᱟᱱᱟ, ᱟᱨ ᱛᱟᱦᱞᱮ ᱟᱵᱚᱱᱟᱜ ᱫᱟᱭᱤᱛ ᱠᱟᱹᱢᱤ ᱯᱩᱨᱟᱹᱣᱮᱱᱟ? ᱯᱩᱨᱟᱹᱣᱮᱱᱟ? ᱡᱩᱫᱤ ᱱᱚᱣᱟ ᱠᱚ ᱡᱩᱫᱤ ᱚᱠᱟᱭ ᱞᱟᱹᱭ ᱠᱮᱜᱼᱟ, ᱚᱱᱟ ᱠᱚ ᱡᱩᱫᱤ ᱵᱟᱵᱚᱱ ᱯᱩᱨᱟᱹᱣᱟ, ᱟᱨ ᱛᱟᱦᱞᱮ ᱠᱷᱟᱱ ᱵᱷᱟᱹᱜᱤ ᱵᱚᱱ ᱠᱟᱹᱢᱤ ᱠᱮᱭᱟ? ᱦᱮᱸ? ᱛᱟᱦᱞᱮ ᱱᱚᱣᱟ ᱨᱮᱭᱟᱜ ᱥᱟᱹᱜᱟᱹᱭ ᱫᱚ ᱧᱟᱢ ᱦᱩᱭᱩᱜ ᱛᱟᱢᱟ᱾ ᱛᱟᱦᱞᱮ ᱟᱢ ᱦᱚᱸᱢ ᱠᱟᱹᱭ ᱠᱮᱜᱼᱟ, ᱟᱢᱨᱮᱱ ᱵᱚᱭᱦᱟ ᱠᱟᱹᱭ ᱠᱟᱫᱟᱭ ᱟᱨ ᱟᱢ ᱫᱚᱢ ᱧᱮᱞ ᱠᱮᱫᱮᱭᱟ ᱟᱨ ᱚᱱᱠᱟ ᱜᱮᱢ ᱫᱚᱦᱚ ᱠᱮᱫᱮᱭᱟ᱾ ᱟᱢ ᱠᱟᱹᱭ ᱠᱟᱜ ᱥᱮ ᱵᱟᱝ? ᱤᱧ ᱢᱟ ᱛᱚ ᱵᱟᱹᱧ ᱠᱟᱹᱭ ᱠᱟᱜᱼᱟ, ᱦᱮᱸ ᱥᱮ ᱵᱟᱝ? ᱩᱱᱤ ᱢᱟ ᱤᱧ ᱨᱮᱱ ᱵᱚᱭᱦᱟ ᱥᱮ ᱟᱰᱮ ᱯᱟᱥᱮ ᱨᱮᱱ ᱦᱚᱲ ᱵᱟᱠᱚ ᱩᱱᱤ ᱠᱟᱹᱭ ᱠᱟᱜᱼᱟ, ᱤᱧᱟᱹᱜ ᱫᱚ ᱠᱟᱹᱭ ᱫᱚ ᱵᱟᱝ᱾ ᱠᱟᱹᱭ ᱠᱟᱱᱟ ᱥᱮ ᱵᱟᱝ ᱠᱟᱱᱟ? ᱫᱟᱭ ᱢᱮᱱᱟᱜ ᱛᱟᱵᱚᱱᱟ ᱥᱮ ᱵᱟᱹᱱᱩᱜ ᱛᱟᱵᱚᱱᱟ? ᱦᱮᱸ, ᱟᱹᱰᱤ ᱤᱭᱟᱹ ᱜᱮ ᱵᱩᱡᱷᱟᱹᱜ ᱠᱟᱱᱟ᱾ ᱡᱩᱫᱤ ᱫᱟᱭ ᱢᱮᱱᱟᱜ ᱛᱟᱵᱚᱱᱟ ᱥᱮ ᱵᱟᱹᱱᱩᱜ ᱛᱟᱵᱚᱱᱟ, ᱤᱥᱥᱚᱨ ᱪᱮᱫ ᱮ ᱞᱟᱹᱭᱮᱜᱼᱟ, ᱚᱱᱟ ᱫᱚᱵᱚᱱ ᱟᱸᱡᱚᱢ ᱞᱮᱜᱮ᱾ ᱛᱮᱦᱮᱧᱟᱜ ᱵᱟᱭᱵᱮᱞ ᱯᱟᱲᱦᱟᱣ ᱟᱸᱡᱚᱢ ᱞᱮᱜᱮ᱾ ᱤᱡᱮᱠᱤᱭᱮᱞ, ᱱᱟᱵᱤ ᱤᱡᱮᱠᱤᱭᱮᱞ ᱪᱮᱫ ᱮ ᱞᱟᱹᱭ ᱥᱚᱫᱚᱨᱮᱜᱼᱟ? ᱩᱱᱤ ᱦᱚᱛᱮᱛᱮ ᱤᱥᱥᱚᱨ ᱪᱮᱫ ᱮ ᱞᱟᱹᱭ ᱥᱚᱫᱚᱨᱮᱜᱼᱟ? 33 ᱚᱫᱽᱫᱷᱟᱭ 7 ᱯᱚᱫ ᱨᱮᱭᱟᱜ᱾ ᱛᱟᱦᱞᱮ ᱟᱵᱚᱱᱟᱜ ᱫᱟᱭ ᱢᱮᱱᱟᱜᱼᱟ ᱥᱮ ᱵᱟᱹᱱᱩᱜ ᱠᱟᱜ, ᱥᱮ ᱟᱵᱚ ᱵᱚᱱ ᱵᱷᱟᱹᱜᱤ ᱥᱮ ᱵᱟᱹᱲᱤᱡ ᱵᱚᱱ ᱠᱟᱹᱢᱤ ᱠᱮᱭᱟ, ᱟᱨ ᱚᱱᱟ ᱡᱩᱫᱤ ᱵᱟᱵᱚᱱ ᱵᱩᱡᱷᱟᱹᱣ ᱫᱟᱲᱮᱭᱟᱜ ᱠᱟᱱᱟ, ᱛᱟᱦᱞᱮ ᱤᱥᱥᱚᱨᱮ ᱞᱟᱹᱭ ᱥᱚᱫᱚᱨ ᱟᱵᱚᱱᱟ᱾ ᱛᱟᱦᱞᱮ ᱚᱠᱚᱭ ᱞᱟᱹᱭ ᱥᱚᱫᱚᱨ ᱟᱵᱚᱱᱟ? ᱟᱵᱚ ᱵᱷᱟᱹᱜᱤ ᱵᱚᱱ ᱠᱟᱹᱢᱤ ᱠᱮᱭᱟ ᱥᱮ ᱵᱟᱝ ᱵᱟᱹᱲᱤᱡ ᱵᱚᱱ ᱠᱟᱹᱢᱤ ᱠᱮᱭᱟ, ᱚᱱᱟ ᱫᱚ ᱤᱥᱥᱚᱨᱮ ᱞᱟᱹᱭ ᱥᱚᱫᱚᱨ ᱟᱵᱚᱱᱟ᱾ ᱛᱟᱦᱞᱮ ᱚᱱᱟ ᱵᱚᱱ ᱧᱮᱞᱟ, ᱱᱟᱵᱤ ᱮᱡᱮᱠᱤᱭᱮᱞ ᱚᱞ ᱟᱠᱟᱫᱟᱭ 33 ᱚᱫᱽᱫᱷᱟᱭ 7 ᱯᱚᱫ ᱨᱤᱧ ᱯᱟᱲᱦᱟᱣᱮᱫ ᱠᱟᱱᱟ᱾ হে আদম সন্তান, হে মানোয়া হপন, আমি তোমাকে ইস্রায়েল পক্ষে প্রহরী রূপে নিযুক্ত করলাম। ᱟᱯᱮ ᱫᱚ ᱤᱥᱨᱟᱭᱮᱞ ᱦᱚᱲ ᱠᱟᱱᱟ, ᱟᱢ ᱫᱚᱢ ᱤᱥᱨᱟᱭᱮᱞ ᱦᱚᱲ ᱠᱟᱱᱟ, ᱟᱨ ᱟᱢ ᱫᱚ ᱨᱩᱠᱷᱤᱭᱟᱹ ᱦᱚᱲ ᱞᱮᱠᱟᱧ ᱟᱢ ᱫᱩᱧ ᱫᱚᱦᱚ ᱟᱠᱟᱫ ᱢᱮᱭᱟ᱾ ᱤᱥᱨᱟᱭᱮᱞ ᱦᱚᱲ ᱫᱚᱠᱚ ᱚᱠᱚᱭ ᱠᱟᱱᱟ ᱠᱚ? ᱨᱩᱠᱷᱤᱭᱟᱹ ᱦᱚᱲ ᱠᱟᱱᱟ ᱠᱚ᱾ ᱟᱵᱚ ᱚᱠᱚᱭ ᱠᱟᱱᱟ ᱵᱚᱱ? ᱟᱵᱚ ᱤᱥᱟᱹᱭ ᱦᱚᱲ, ᱤᱥᱨᱟᱭᱮᱞ ᱦᱚᱲ ᱟᱨ ᱤᱥᱟᱹᱭ ᱦᱚᱲ ᱮᱠᱤ ᱦᱚᱲ᱾ ᱚᱱᱟ ᱫᱟᱭᱛᱮ ᱟᱵᱚ ᱫᱚ ᱨᱩᱠᱷᱤᱭᱟᱹ ᱦᱚᱲ ᱠᱟᱱᱟ ᱵᱚᱱ, ᱢᱟᱱᱮ ᱨᱩᱠᱷᱤᱭᱟᱹ ᱠᱚᱵᱚᱱ ᱮᱴᱟᱜ ᱦᱚᱲ᱾ আমার মুখের একটা বাণী শুনলে তুমি আমার পক্ষ থেকে তাদের সতর্ক করো। ᱤᱧ ᱴᱷᱮᱱ ᱠᱷᱚᱱᱟᱜ, ᱢᱟᱱᱮ ᱤᱥᱥᱚᱨ ᱴᱷᱮᱱ ᱠᱷᱚᱱᱟᱜ ᱡᱩᱫᱤ ᱢᱤᱫᱴᱟᱝ ᱠᱟᱛᱷᱟᱧ ᱞᱟᱹᱭ ᱥᱚᱫᱚᱨᱟ, ᱚᱠᱟ ᱫᱚ ᱛᱟᱨᱢᱟᱱᱮ ᱱᱤᱭᱚᱢ ᱵᱟᱠᱷᱨᱟ ᱛᱮ, ᱚᱠᱟ ᱠᱟᱛᱷᱟᱧ ᱞᱟᱹᱭᱟ ᱟᱨ ᱚᱱᱟ ᱫᱚ ᱟᱢ ᱞᱟᱹᱭ ᱦᱩᱭᱩᱜ ᱛᱟᱢᱟ᱾ ᱯᱚᱨᱮ ᱛᱟᱠᱮ ᱥᱚᱛᱚᱨᱠᱚ ᱠᱚᱨᱚ, ᱟᱨ ᱚᱱᱟ ᱞᱟᱹᱜᱤᱫ ᱟᱢ ᱫᱚ ᱥᱚᱛᱚᱨᱠᱚ, ᱢᱤᱫ ᱦᱚᱲ ᱥᱚᱛᱚᱨᱠᱚᱭᱮᱢ, ᱢᱟᱱᱮ ᱞᱟᱹᱭ ᱥᱚᱫᱚᱨᱟᱭ ᱢᱮ, ᱟᱢ ᱫᱚ ᱱᱚᱣᱟ ᱵᱟᱹᱲᱤᱡ ᱮᱢ ᱠᱟᱹᱢᱤ ᱠᱟᱜᱼᱟ ᱥᱮ ᱱᱚᱣᱟ ᱵᱷᱟᱹᱜᱤᱢ ᱠᱟᱹᱢᱤ ᱠᱟᱜᱼᱟ, ᱚᱱᱟ ᱟᱢᱟᱜ ᱞᱟᱹᱭ ᱫᱚᱨᱠᱟᱨ ᱠᱟᱱᱟ᱾ আমার মুখের একটা বাণী শুনলে তুমি আমার পক্ষ থেকে তাদের সতর্ক করো। 8 ᱨᱮᱭᱟᱜ, যখন আমি দুর্জনকে বলি, ᱟᱨ ᱤᱧ ᱫᱚ ᱡᱚᱠᱷᱚᱱ ᱵᱟᱹᱲᱤᱡ ᱦᱚᱲ, ᱚᱠᱚᱭ ᱫᱚ ᱤᱥᱚᱨᱟᱜ ᱠᱟᱛᱷᱟ ᱵᱟᱭ ᱟᱸᱡᱚᱢᱟ, ᱟᱨ ᱩᱱᱤ ᱦᱚᱲ ᱡᱚᱠᱷᱚᱱᱤᱧ ᱞᱟᱹᱭ ᱥᱚᱫᱚᱨᱟ ᱩᱱᱤᱭᱟᱜ ᱵᱟᱵᱚᱫ ᱨᱮ, হে দুর্জন, তুমি মরবেই মরবে, ᱟᱨ ᱟᱢ ᱵᱟᱹᱲᱤᱡ ᱦᱚᱲ, ᱤᱥᱚᱨ ᱚᱠᱟ ᱠᱟᱛᱷᱟᱭ ᱞᱟᱹᱭ ᱥᱚᱫᱚᱨᱮᱜᱼᱟ, ᱟᱢ ᱫᱚ ᱡᱩᱫᱤ ᱱᱚᱣᱟ ᱠᱟᱹᱭ ᱞᱮᱠᱟ ᱜᱮᱢ ᱛᱟᱦᱮᱱᱟ, ᱱᱚᱣᱟ ᱵᱟᱹᱲᱤᱡ ᱠᱟᱹᱢᱤ ᱨᱮᱜᱮᱢ ᱛᱟᱦᱮᱱᱟ, ᱟᱨ ᱛᱟᱦᱚᱞᱮ ᱟᱢ ᱫᱚᱢ ᱜᱩᱡᱩᱜᱼᱟ ᱟᱨᱮᱢ ᱜᱩᱡᱩᱜ ᱜᱮᱭᱟ᱾ তখন তুমি তার পথের বিষয়ে সেই দুর্জনকে সতর্ক করার জন্য যদি কিছু না বলো, ᱟᱨ ᱤᱥᱚᱨᱮ ᱞᱟᱹᱭᱟᱫ ᱢᱮᱭᱟ, ᱩᱱᱤ ᱦᱚᱲ ᱞᱟᱹᱭ ᱥᱚᱫᱚᱨᱟᱭ ᱢᱮ, ᱱᱚᱣᱟᱭ ᱠᱟᱹᱭ ᱠᱟᱫᱟ, ᱟᱨ ᱚᱱᱟ ᱟᱢ ᱵᱟᱢ ᱞᱟᱹᱭᱟᱭᱟ, ᱟᱢ ᱫᱚ ᱡᱩᱫᱤ ᱵᱟᱝ ᱮᱢ ᱞᱟᱹᱭᱟᱭᱟ, তবে সেই দুর্জন নিজের অপরাধের কারণে মরবে বটে। ᱟᱨ ᱩᱱᱤ ᱵᱟᱹᱲᱤᱡ ᱦᱚᱲ, ᱩᱱᱤ ᱫᱚ ᱟᱡᱟᱜ ᱠᱟᱹᱭ ᱠᱷᱟᱹᱛᱤᱨ ᱛᱮ ᱩᱱᱤ ᱫᱚᱭ ᱪᱤᱠᱟᱹᱜᱼᱟᱭ? ᱜᱩᱡᱩᱜᱼᱟᱭ᱾ ᱦᱟᱞᱮᱞᱩᱭᱟ᱾ কিন্তু তোমারই কাছে আমি তার রক্তের কৈফিয়ত চাইব। ᱢᱮᱱᱠᱷᱟᱱ ᱩᱱᱤ ᱵᱟᱹᱲᱤᱡ ᱦᱚᱲ ᱤᱥᱚᱨ ᱵᱤᱨᱩᱫᱷ ᱨᱮ ᱚᱠᱟᱭ ᱠᱟᱹᱢᱤ ᱠᱟᱜᱼᱟᱭ, ᱩᱱᱤ ᱫᱚᱭ ᱜᱩᱡᱩᱜ ᱜᱮᱭᱟ᱾ ᱟᱨ ᱢᱮᱱᱠᱷᱟᱱ ᱟᱢ ᱫᱚ ᱩᱱᱤ ᱚᱠᱟ ᱵᱟᱹᱲᱤᱡ ᱟᱠᱟᱫᱟᱭ ᱟᱨ ᱚᱱᱟ ᱫᱚ ᱵᱟᱢ ᱞᱟᱹᱭ ᱠᱟᱣᱫᱮᱭᱟ, ᱚᱱᱟ ᱫᱟᱭᱤᱛ ᱟᱢᱮᱢ ᱧᱟᱢ ᱟᱠᱟᱫᱼᱟ᱾ ᱪᱟᱵᱤ ᱠᱟᱹᱴᱷᱤ ᱤᱥᱚᱨᱮ ᱮᱢ ᱠᱟᱜ ᱢᱮᱭᱟ, ᱪᱟᱵᱤ ᱠᱟᱹᱴᱷᱤ ᱡᱤᱥᱩᱭ ᱮᱢ ᱠᱟᱜ ᱢᱮᱭᱟ, ᱟᱨ ᱟᱢ ᱫᱚ ᱚᱱᱟ ᱠᱟᱛᱷᱟ ᱵᱟᱢ ᱞᱟᱹᱭ ᱥᱚᱫᱚᱨ ᱞᱮᱫᱼᱟ᱾ ᱟᱨ ᱚᱱᱟ ᱠᱷᱟᱹᱛᱤᱨ ᱛᱮ ᱟᱢ ᱴᱷᱮᱱ ᱠᱷᱚᱱᱟᱜ ᱪᱮᱫ ᱤᱥᱚᱨᱮ ᱠᱩᱞᱤ ᱢᱮᱭᱟ, ᱟᱢᱤᱧ ᱱᱤᱡᱩᱠᱛᱚ ᱞᱮᱫ ᱢᱮᱭᱟ, ᱟᱢᱤᱧ ᱵᱮᱱᱟᱣ ᱞᱮᱫ ᱢᱮᱭᱟ, ᱱᱚᱣᱟ ᱟᱹᱭᱫᱟᱹᱨᱤᱧ ᱮᱢᱟᱫ ᱢᱮ ᱛᱟᱦᱮᱸᱫ, ᱱᱚᱣᱟ ᱠᱟᱹᱢᱤ ᱟᱢᱤᱧ ᱮᱢᱟᱫ ᱢᱮ ᱛᱟᱦᱮᱸᱫ, ᱟᱢᱟᱜ ᱠᱟᱹᱢᱤ ᱵᱟᱢ ᱯᱩᱨᱟᱹᱣ ᱠᱟᱫᱟ, ᱪᱮᱫᱟᱜ ᱵᱟᱢ ᱯᱩᱨᱟᱹᱣ ᱠᱟᱫᱟ? ᱠᱷᱨᱤᱥᱴ ᱴᱷᱮᱱ ᱫᱩᱞᱟᱹᱲᱤᱭᱟᱹ ᱵᱚᱭᱦᱟ ᱢᱤᱥᱨᱟ ᱠᱚᱫᱤᱧ, ᱤᱥᱟᱹᱭ ᱦᱚᱲ ᱦᱩᱭᱩᱜ ᱞᱟᱹᱜᱤᱫ ᱫᱚ ᱥᱟᱫᱷᱟᱨᱚᱱ ᱡᱤᱱᱤᱥ ᱫᱚ ᱵᱟᱝ ᱠᱟᱱᱟ᱾ ᱟᱨ ᱚᱠᱚᱭ ᱵᱩᱡᱷᱟᱹᱣ ᱠᱟᱜ ᱥᱚᱱᱚᱛ ᱯᱟᱛᱨᱟᱥ ᱞᱮᱠᱟ, ᱟᱨ ᱩᱱᱤ ᱞᱮᱠᱟ ᱟᱵᱚ ᱫᱚ ᱵᱩᱡᱷᱟᱹᱣ ᱦᱩᱭᱩᱜ ᱛᱟᱵᱚᱱᱟ᱾ ᱡᱤᱥᱩ ᱵᱚᱱ ᱟᱛᱟᱝ ᱠᱟᱫᱮᱭᱟ, ᱡᱤᱥᱩ ᱵᱚᱱ ᱟᱸᱜᱚᱪ ᱟᱠᱟᱫᱮᱭᱟ, ᱟᱨ ᱛᱟᱦᱞᱮ ᱢᱟᱱᱮ ᱟᱸᱜᱚᱪ ᱥᱚᱸᱜᱮ ᱛᱚᱨᱟ ᱜᱮ ᱱᱚᱣᱟ ᱪᱟᱵᱤ ᱠᱟᱹᱴᱷᱤ ᱵᱚᱱ ᱦᱟᱛᱟᱣ ᱠᱟᱜᱼᱟ᱾ ᱱᱚᱣᱟ ᱫᱟᱭ ᱠᱟᱹᱢᱤ ᱦᱚᱸᱵᱚᱱ ᱦᱟᱛᱟᱣ ᱠᱟᱜᱼᱟ᱾ ᱟᱨ ᱡᱩᱫᱤ ᱱᱚᱣᱟ ᱫᱟᱭ ᱠᱟᱹᱢᱤ ᱵᱟᱵᱚᱱ ᱯᱩᱨᱟᱹᱣᱟ, ᱟᱨ ᱛᱟᱦᱞᱮ ᱠᱷᱟᱱ ᱫᱚ ᱟᱵᱚ ᱫᱚ ᱤᱥᱥᱚᱨ ᱵᱤᱨᱩᱫᱷ ᱨᱮᱵᱚᱱ ᱪᱟᱞᱟᱜ ᱠᱟᱱᱟ᱾ ᱪᱟᱞᱟᱜ ᱠᱟᱱᱟ ᱵᱚᱱ ᱥᱮ ᱵᱟᱝᱟ? ᱦᱮᱸ ᱥᱮ ᱵᱟᱝ? ᱦᱮᱸ ᱵᱚᱱ ᱞᱟᱹᱭ ᱨᱮᱦᱚᱸ, ᱵᱟᱝ ᱵᱚᱱ ᱞᱟᱹᱭ ᱨᱮᱦᱚᱸ, ᱢᱮᱱᱠᱷᱟᱱ ᱚᱠᱟ ᱥᱮᱨᱢᱟ ᱵᱟᱵᱟ ᱟᱡᱟᱜ ᱠᱟᱛᱷᱟᱭ ᱮᱢ ᱠᱟᱣᱟᱫ ᱵᱚᱱᱟᱭ, ᱟᱨ ᱚᱱᱟ ᱞᱮᱠᱟ ᱡᱩᱫᱤ ᱵᱟᱵᱚᱱ ᱪᱟᱞᱟᱜᱼᱟ, ᱟᱨ ᱛᱟᱦᱚᱞᱮ ᱠᱷᱟᱱ ᱫᱚ ᱟᱵᱚ ᱵᱤᱨᱩᱫᱷ ᱵᱚᱱ ᱪᱟᱞᱟᱜ ᱠᱟᱱᱟ᱾ ᱛᱟᱦᱚᱞᱮ ᱡᱩᱫᱤ ᱵᱤᱨᱩᱫᱷ ᱵᱚᱱ ᱪᱟᱞᱟᱜ ᱠᱟᱱᱟ, ᱩᱱᱤ ᱵᱟᱹᱲᱤᱡ ᱦᱚᱲ ᱢᱟ ᱛᱟᱨᱢᱟᱱᱮ ᱱᱚᱥᱴᱚᱜ ᱜᱮᱭᱟᱭ, ᱜᱩᱡᱩᱜ ᱜᱮᱭᱟᱭ, ᱟᱨ ᱚᱱᱟ ᱥᱟᱶᱛᱮ ᱟᱯᱱᱟᱨ ᱦᱚᱸᱢ ᱜᱩᱡᱩᱜᱼᱟ, ᱟᱢ ᱦᱚᱸᱢ ᱜᱩᱡᱩᱜᱼᱟ᱾ ᱪᱮᱫᱟᱜ ᱵᱟᱝᱢᱟ ᱟᱢ ᱤᱥᱚᱨᱟᱜ ᱠᱟᱹᱢᱤ ᱟᱢ ᱵᱟᱢ ᱯᱩᱨᱟᱹᱣ ᱠᱟᱫᱟ᱾ ᱟᱨ ᱚᱱᱟ ᱫᱟᱨᱟᱭᱛᱮ ᱟᱹᱰᱤ ᱢᱚᱡᱽ ᱥᱟᱫᱷᱩ ᱯᱚᱞᱚᱥ ᱮ ᱞᱟᱹᱭ ᱥᱚᱫᱚᱨ ᱟᱵᱚᱱ ᱠᱟᱱᱟᱭ, ᱟᱢ ᱡᱩᱫᱤ ᱨᱤᱱᱮᱢ ᱛᱟᱦᱮᱱᱟ, ᱛᱟᱦᱚᱞᱮ ᱠᱷᱟᱱ ᱫᱚ ᱠᱟᱨᱚᱱ ᱢᱤᱫᱴᱮᱱ ᱨᱤᱱ ᱨᱮ ᱟᱞᱚᱢ ᱛᱟᱦᱮᱱᱟ᱾ ᱟᱨ ᱚᱱᱟ ᱨᱤᱱ ᱫᱚ ᱪᱮᱫ ᱵᱚᱱ ᱧᱮᱞᱟ? ᱨᱳᱢᱤ ᱠᱚᱴᱷᱮᱱ ᱪᱤᱴᱷᱤ 13 ᱚᱫᱽᱫᱷᱟᱭ 8 ᱯᱚᱫ ᱨᱮ, ᱨᱳᱢᱤ ᱠᱚᱴᱷᱮᱱ ᱛᱮᱦᱮᱧᱟᱜ ᱫᱚᱥᱟᱨ ᱯᱟᱴ, ᱨᱳᱢᱤ ᱠᱚᱴᱷᱮᱱ ᱪᱤᱴᱷᱤ 13 ᱚᱫᱽᱫᱷᱟᱭ 8 ᱯᱚᱫ ᱨᱮ ᱵᱚᱱ ᱯᱟᱲᱦᱟᱣ ᱠᱟᱱᱟ᱾ পরস্পরের প্রতি ভালোবাসার ঋণ ছাড়া, ᱫᱩᱞᱟᱹᱲ ᱨᱮᱭᱟᱜ ᱨᱤᱱ᱾ ᱫᱩᱞᱟᱹᱲ ᱨᱮᱭᱟᱜ ᱪᱤᱱᱦᱟᱹ ᱫᱚ ᱪᱮᱫ ᱠᱟᱱᱟ? ᱱᱤᱛᱚᱜ ᱜᱮᱵᱚᱱ ᱟᱞᱳᱪᱚᱱᱟ ᱠᱮᱜᱼᱟ ᱡᱮ ᱟᱢ ᱨᱮᱱ ᱵᱚᱭᱦᱟ ᱡᱩᱫᱤ ᱟᱢᱮᱢ ᱫᱩᱞᱟᱹᱲᱟᱭ ᱠᱟᱱᱟ, ᱛᱟᱨ ᱢᱟᱱᱮ ᱩᱱᱤ ᱠᱟᱹᱭ ᱠᱟᱫᱟᱭ ᱟᱨ ᱚᱱᱟ ᱵᱤᱨᱩᱫᱽ ᱨᱮ ᱟᱢᱮᱢ ᱞᱟᱹᱭᱟ᱾ ᱩᱱᱤ ᱵᱤᱨᱩᱫᱽ ᱫᱚ ᱵᱟᱝ, ᱮᱠᱪᱩᱭᱮᱞᱤ ᱚᱱᱟ ᱠᱟᱹᱢᱤ ᱵᱤᱨᱩᱫᱽ ᱨᱮ ᱟᱢᱮᱢ ᱞᱟᱹᱭᱟ, ᱥᱚᱛᱚᱨᱠᱚᱭᱟ ᱤᱥᱚᱨᱟᱜ ᱠᱟᱛᱷᱟ᱾ তোমরা কারোর কাছে আর কোনো ঋণ রেখো না, ᱟᱨ ᱨᱤᱱ ᱫᱚ ᱟᱞᱚᱢ ᱫᱚᱦᱚᱭᱟ᱾ ᱛᱟᱦᱞᱮ ᱮᱠᱷᱮᱱ ᱪᱮᱫ ᱫᱷᱟᱨᱮᱢ ᱫᱚᱦᱚᱭᱟ? ᱫᱷᱟᱨ ᱢᱟᱱᱮ ᱫᱷᱟᱨᱮ ᱡᱚᱠᱷᱚᱱᱮᱢ ᱮᱢᱟ ᱠᱚᱣᱟ, ᱪᱮᱫ ᱫᱷᱟᱨ ᱵᱮᱥᱤ ᱛᱟᱦᱮᱱ ᱛᱟᱢᱟ? ᱢᱟᱱᱮ ᱟᱢᱟᱜ ᱫᱚ ᱵᱟᱝᱟ, ᱮᱴᱟᱜ ᱦᱚᱲ ᱟᱢ ᱠᱚ ᱫᱷᱟᱨᱟ ᱠᱚᱢ, ᱚᱱᱟ ᱫᱚ ᱦᱩᱭᱩᱜ ᱠᱟᱱᱟ ᱫᱩᱞᱟᱹᱲ᱾ ᱫᱩᱞᱟᱹᱲ ᱟᱢ ᱫᱚ ᱮᱢ ᱟᱨ ᱮᱢ ᱟᱨ ᱮᱢ ᱟᱨ ᱮᱢᱟ ᱠᱚᱢ᱾ ᱱᱚᱣᱟ ᱫᱩᱞᱟᱹᱲ ᱨᱤᱱ ᱟᱢ ᱫᱚ ᱦᱚᱲ ᱮᱢᱟ ᱠᱚᱢ᱾ ᱚᱱᱟ ᱨᱤᱱ ᱜᱮ ᱦᱩᱭᱩᱜ ᱠᱟᱱᱟ ᱥᱚᱨᱚᱥ ᱨᱤᱱ᱾ ᱟᱨ ᱚᱱᱟᱜᱮ ᱪᱮᱫ ᱞᱟᱹᱭᱟ ᱥᱟᱹᱫᱷᱩ ᱯᱚᱞ? সে বিধান সম্পূর্ণ সার্থক করেছেন। ᱟᱨ ᱚᱱᱟ ᱨᱤᱱ ᱡᱩᱫᱤ ᱟᱢᱮᱢ ᱫᱚᱦᱚᱭᱟ, ᱨᱤᱱ, ᱤᱧᱟᱹᱜ ᱨᱤᱱ ᱵᱟ ᱤᱧ ᱮᱢᱟ ᱯᱮ ᱠᱟᱹᱱᱟᱹᱧ ᱤᱧᱟᱹᱜ ᱫᱩᱞᱟᱹᱲ ᱨᱤᱱ ᱡᱷᱚᱛᱚ ᱴᱷᱮᱱ᱾ ᱟᱨ ᱱᱚᱣᱟ ᱡᱩᱫᱤ ᱤᱧᱤᱧ ᱯᱩᱨᱟᱹᱣ ᱫᱟᱲᱮᱭᱟᱜ ᱠᱟᱱᱟ, ᱛᱟᱨ ᱢᱟᱱᱮ ᱤᱧ ᱫᱚ ᱵᱟᱭᱵᱮᱞ ᱯᱩᱨᱟᱹᱯᱩᱨᱤ ᱛᱤᱧ ᱯᱩᱨᱟᱹᱣᱮᱫ ᱠᱟᱱᱟ᱾ ᱦᱟᱞᱮᱞᱩᱭᱟ᱾ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱠᱚᱫᱤᱧ, ᱛᱟᱦᱚᱞᱮ ᱡᱤᱥᱩ ᱡᱩᱫᱤ ᱟᱵᱚ ᱪᱟᱵᱤ ᱠᱟᱹᱴᱷᱤ ᱮᱢᱟᱵᱚᱱ ᱠᱟᱱᱟᱭ, ᱛᱟᱦᱞᱮ ᱚᱱᱟ ᱪᱟᱵᱤ ᱠᱟᱹᱴᱷᱤ ᱟᱵᱚ ᱵᱮᱵᱚᱦᱟᱨ ᱦᱩᱭᱩᱜ ᱛᱟᱵᱚᱱᱟ ᱥᱮ ᱵᱟᱝᱟ? ᱦᱮᱸ ᱥᱮ ᱵᱟᱝᱟ? ᱡᱩᱫᱤ ᱤᱧᱟᱹᱜ ᱵᱤᱨᱩᱫᱷ ᱨᱮ ᱡᱟᱦᱟᱸᱭ ᱠᱟᱹᱭ ᱠᱮᱫᱟ ᱟᱨ ᱩᱱᱤ ᱵᱟᱹᱧ ᱠᱟᱹᱭᱟ, ᱟᱨ ᱚᱱᱟ ᱫᱟᱨᱟᱭ ᱛᱮ 16 ᱯᱚᱫ, 16 ᱚᱫᱷᱟᱭ ᱯᱩᱛᱷᱤ, 16 ᱚᱫᱷᱟᱭ, ᱚᱠᱟ ᱪᱟᱵᱤ ᱵᱚᱱ ᱧᱟᱢ ᱠᱟᱫᱟ? ᱟᱪᱪᱷᱟ, ᱦᱳᱭ᱾ ᱱᱤᱛᱚᱜ ᱛᱟᱦᱞᱮ ᱚᱠᱟ ᱪᱟᱵᱤ ᱠᱟᱹᱴᱷᱤ ᱵᱚᱱ ᱧᱟᱢ ᱠᱟᱫᱟ, ᱟᱨ ᱚᱱᱟ ᱪᱟᱵᱤ ᱠᱟᱹᱴᱷᱤ ᱛᱮ ᱟᱵᱚ ᱡᱩᱫᱤ ᱠᱟᱹᱢᱤ ᱵᱟᱵᱚᱱ ᱠᱟᱹᱢᱤᱭᱟ, ᱟᱨ ᱛᱟᱦᱞᱮ ᱠᱷᱟᱱ ᱫᱚ ᱟᱵᱚᱱᱟᱜ ᱫᱟᱭᱤᱛ ᱵᱟᱵᱚᱱ ᱯᱩᱨᱟᱹᱣᱮᱫ ᱠᱟᱱᱟ᱾ ᱟᱨ ᱚᱱᱟ ᱫᱟᱭᱤᱛ ᱯᱩᱨᱟᱹᱣ ᱞᱟᱹᱜᱤᱫ ᱟᱵᱚ ᱫᱚ ᱥᱚᱵ ᱥᱚᱢᱚᱭ ᱥᱚᱛᱚᱨᱠᱚ ᱛᱟᱦᱮᱱ ᱛᱟᱵᱚᱱ ᱦᱩᱭᱩᱜ ᱛᱟᱵᱚᱱᱟ᱾ ᱟᱨ ᱚᱱᱟᱛᱮ ᱡᱤᱥᱩᱭ ᱞᱟᱹᱭ ᱥᱚᱫᱚᱨ ᱟᱠᱟᱫᱼᱟᱭ, ᱚᱱᱟ ᱫᱚ 19 ᱚᱫᱷᱟᱭ 19 ᱯᱚᱫ ᱨᱮᱞᱤᱧ ᱯᱟᱲᱦᱟᱣ ᱟᱵᱚᱱ ᱠᱟᱱᱟ᱾ ᱥᱚᱱᱚᱛ ᱢᱩᱛᱤ 19 ᱚᱫᱷᱟᱭ 19 ᱯᱚᱫ ᱨᱮᱧ ᱯᱟᱲᱦᱟᱣ ᱟᱵᱚᱱ ᱠᱟᱱᱟ᱾ ᱪᱮᱫ ᱚᱞ ᱢᱮᱱᱟᱜᱼᱟ? পিতামাতাকে সম্মান করবে ও তোমার প্রতিবেশীকে নিজের মতো ভালোবাসবে। ᱟᱢ ᱟᱭᱳ ᱵᱟᱵᱟ ᱟᱢ ᱢᱟᱱᱟᱣ ᱠᱤᱱ ᱢᱮ, ᱟᱨ ᱚᱱᱟ ᱥᱟᱶᱛᱮ ᱟᱢ ᱪᱮᱫ ᱞᱮᱠᱟᱢ ᱫᱩᱞᱟᱹᱲᱚᱜ ᱠᱟᱱᱟ, ᱟᱨ ᱚᱱᱠᱟ ᱜᱮ ᱟᱰᱮᱯᱟᱥᱮ ᱨᱮᱱ ᱦᱚᱲ ᱠᱚ ᱟᱢ ᱫᱚ ᱫᱩᱞᱟᱹᱲ ᱠᱚ᱾ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚᱴᱷᱮᱱ, ᱛᱟᱦᱞᱮ ᱫᱩᱞᱟᱹᱲ ᱨᱮᱭᱟᱜ ᱪᱟᱵᱤ ᱠᱟᱹᱴᱷᱤ ᱡᱩᱫᱤ ᱵᱚᱱ ᱧᱟᱢ ᱟᱠᱟᱫᱟ ᱵᱚᱱ, ᱟᱨ ᱛᱟᱦᱞᱮ ᱠᱷᱟᱱ ᱫᱚ ᱫᱩᱞᱟᱹᱲ ᱨᱮᱭᱟᱜ ᱪᱟᱵᱤ ᱠᱟᱹᱴᱷᱤ ᱟᱵᱚ ᱩᱫᱩᱜ ᱦᱩᱭᱩᱜ ᱛᱟᱵᱚᱱᱟ᱾ ᱟᱨ ᱚᱱᱟ ᱠᱟᱹᱢᱤ ᱟᱵᱚ ᱫᱚ ᱮᱠᱟᱞ ᱛᱮᱜᱮ ᱯᱩᱨᱟᱹᱣ ᱦᱩᱭᱩᱜ ᱛᱟᱵᱚᱱᱟ᱾ ᱟᱨ ᱱᱚᱣᱟ ᱠᱟᱹᱢᱤ ᱡᱩᱫᱤ ᱟᱵᱚ ᱵᱟᱵᱚᱱ ᱯᱩᱨᱟᱹᱣᱟ, ᱟᱨ ᱛᱟᱦᱞᱮ ᱠᱷᱟᱱ ᱫᱚ ᱟᱵᱚ ᱦᱚᱸ ᱩᱱᱠᱩ ᱚᱠᱚᱭ ᱵᱟᱹᱲᱤᱡ ᱮ ᱠᱟᱹᱢᱤ ᱠᱟᱜᱼᱟ, ᱟᱨ ᱚᱱᱠᱟ ᱞᱮᱠᱟ ᱜᱮ ᱟᱵᱚ ᱦᱚᱸ ᱵᱚᱱ ᱦᱩᱭᱩᱜ ᱛᱟᱵᱚᱱᱟ᱾ ᱪᱮᱫᱟᱜ ᱵᱟᱝᱢᱟ ᱟᱵᱚᱱᱟᱜ ᱯᱩᱨᱟᱹ ᱫᱟᱭ ᱠᱟᱹᱢᱤ ᱟᱵᱚ ᱵᱟᱵᱚᱱ ᱯᱩᱨᱟᱹᱣ ᱠᱟᱫᱟ᱾ ᱟᱨ ᱚᱱᱟᱜᱮ ᱤᱥᱥᱚᱨ ᱵᱟᱵᱟ ᱟᱹᱰᱤ ᱢᱚᱡᱽ ᱱᱚᱣᱟ ᱵᱟᱭᱵᱮᱞ ᱦᱚᱛᱮᱛᱮ ᱞᱟᱹᱭ ᱥᱚᱫᱚᱨ ᱟᱵᱚᱱ ᱠᱟᱱᱟᱭ ᱡᱮ ᱵᱟᱝᱟ, ᱡᱮ ᱟᱯᱮ ᱫᱚ ᱦᱩᱭᱩᱜ ᱠᱟᱱᱟ ᱯᱮ ᱵᱟᱪᱷᱟᱣ ᱟᱠᱟᱱ ᱡᱟᱹᱛᱤ ᱦᱚᱲ ᱠᱟᱱᱟ ᱯᱮ᱾ ᱛᱟᱦᱞᱮ ᱟᱯᱮ ᱫᱚ ᱤᱥᱨᱟᱭᱮᱞ ᱦᱚᱲ ᱠᱟᱱᱟ ᱯᱮ, ᱚᱠᱟ ᱫᱚ ᱯᱟᱹᱦᱤᱞ ᱠᱷᱚᱱ ᱵᱚᱱ ᱟᱸᱡᱚᱢ ᱠᱮᱫ᱾ ᱟᱯᱮ ᱫᱚ ᱪᱩᱱᱟᱹᱣ ᱟᱠᱟᱱ ᱦᱚᱲ ᱠᱟᱱᱟ ᱯᱮ᱾ ᱛᱟᱦᱞᱮ ᱟᱯᱮ ᱡᱩᱫᱤ ᱪᱩᱱᱟᱹᱣ ᱟᱠᱟᱱ ᱦᱚᱲ ᱠᱟᱱᱟ ᱯᱮ, ᱛᱟᱦᱞᱮ ᱟᱯᱮ ᱫᱚ ᱦᱩᱭᱩᱜ ᱠᱟᱱᱟ ᱱᱚᱣᱟ ᱫᱩᱣᱟᱹᱨ ᱨᱮᱱ ᱢᱟᱹᱞᱤᱠᱤᱧ ᱦᱩᱭ ᱦᱚᱪᱚᱭᱮᱫ ᱯᱮᱭᱟ᱾ ᱱᱚᱣᱟ ᱫᱩᱣᱟᱹᱨ ᱢᱟᱱᱮ ᱱᱚᱣᱟ ᱫᱷᱟᱹᱨᱛᱤ ᱨᱮᱱ ᱢᱟᱹᱞᱤᱠᱮ ᱦᱩᱭ ᱦᱚᱪᱚᱭᱮᱫ ᱵᱚᱱᱟ᱾ ᱱᱚᱣᱟ ᱫᱷᱟᱹᱨᱛᱤ ᱨᱮ ᱚᱠᱟ ᱵᱚᱱ ᱡᱷᱤᱡᱟ, ᱚᱠᱟ ᱠᱟᱹᱭ ᱵᱚᱱ ᱨᱟᱲᱟᱭᱟ, ᱟᱨ ᱚᱱᱟ ᱫᱚ ᱨᱟᱲᱟᱜᱼᱟ᱾ ᱟᱨ ᱚᱠᱟ ᱠᱟᱹᱭ ᱵᱟᱵᱚᱱ ᱨᱟᱲᱟᱭᱟ, ᱟᱨ ᱚᱱᱟ ᱫᱚ ᱵᱟᱝ ᱨᱟᱲᱟᱜᱼᱟ᱾ ᱛᱟᱦᱞᱮ ᱱᱚᱣᱟ ᱠᱚ ᱠᱟᱛᱷᱟ ᱥᱮ ᱱᱚᱣᱟ ᱠᱚ ᱪᱟᱵᱤ ᱠᱟᱴᱷᱤ ᱵᱚᱱ ᱧᱟᱢ ᱟᱠᱟᱫᱟ᱾ ᱞᱮᱠᱤᱱ ᱱᱚᱣᱟ ᱠᱚᱫᱚ ᱚᱠᱟ ᱠᱚ ᱵᱟᱵᱚᱱ ᱟᱞᱳᱪᱚᱱᱟ ᱟᱠᱟᱫᱟ ᱟᱨ ᱚᱱᱟ ᱠᱚ ᱵᱚᱱ ᱵᱟᱲᱟᱭ ᱠᱮᱭᱟ ᱡᱮ ᱛᱟᱦᱞᱮ ᱱᱚᱣᱟ ᱠᱚ ᱡᱟᱦᱟᱸᱭ ᱠᱟᱹᱢᱤ ᱮᱢ ᱟᱠᱟᱫ ᱵᱚᱱᱟ, ᱛᱟᱦᱞᱮ ᱚᱱᱟ ᱠᱚ ᱢᱟᱱᱟᱣ ᱞᱟᱹᱜᱤᱫ ᱫᱮᱞᱟ ᱥᱟᱹᱦᱤ ᱵᱚᱱ ᱨᱚᱯᱚᱲᱟ᱾ ᱪᱮᱫ ᱞᱮᱠᱟ? ᱥᱚᱱᱚᱛ ᱯᱟᱛᱨᱟᱥ ᱫᱚ ᱤᱥᱥᱚᱨᱟᱜ, ᱢᱟᱱᱮ ᱤᱥᱥᱚᱨ ᱴᱷᱮᱱ ᱠᱷᱚᱱᱟᱜ ᱚᱱᱟ ᱥᱟᱹᱦᱤ ᱦᱮᱡ ᱮᱱᱟ, ᱚᱱᱟ ᱟᱡᱟᱜ ᱢᱚᱪᱟᱭ ᱡᱷᱤᱡ ᱞᱮᱫᱼᱟ᱾ ᱚᱱᱠᱟᱜᱮ ᱛᱮᱦᱮᱧ ᱡᱤᱥᱩ ᱢᱟᱥᱤᱭᱟᱜ ᱥᱚᱱᱚᱛ ᱟᱛᱢᱟ ᱡᱮᱢᱚᱱ ᱟᱵᱚ ᱟᱛᱢᱟ ᱨᱮ ᱦᱤᱡᱩᱜ ᱢᱟ, ᱟᱵᱚᱱᱟᱜ ᱟᱛᱢᱟᱭ ᱡᱷᱤᱡ ᱢᱟ, ᱟᱨ ᱚᱱᱟ ᱠᱟᱹᱴᱤᱡ ᱮᱢᱟ ᱵᱚᱱ ᱢᱟ, ᱵᱩᱡᱷᱟᱹᱣ ᱦᱚᱪᱚ ᱵᱚᱱ ᱢᱟ᱾ ᱱᱚᱣᱟ ᱠᱷᱮᱛᱨᱮ ᱨᱮᱫᱚ ᱱᱚᱣᱟ ᱪᱟᱵᱤ ᱠᱟᱹᱴᱷᱤ ᱠᱟᱱᱟ, ᱱᱚᱣᱟ ᱞᱟᱹᱜᱤᱫ ᱫᱚ ᱱᱚᱣᱟ ᱪᱟᱵᱤ ᱠᱟᱹᱴᱷᱤ ᱠᱟᱱᱟ᱾ ᱡᱮ ᱟᱢ ᱨᱟᱲᱟᱭ ᱢᱮ ᱱᱚᱣᱟ ᱵᱷᱤᱛᱨᱤ ᱨᱮ᱾ ᱛᱟᱨ ᱢᱟᱱᱮ ᱱᱚᱣᱟ ᱫᱷᱟᱹᱨᱛᱤ ᱟᱨ ᱥᱮᱨᱢᱟ ᱫᱚ ᱢᱤᱫᱴᱟᱝ ᱪᱟᱵᱤ ᱠᱟᱹᱴᱷᱤ ᱛᱮᱜᱮ ᱡᱷᱤᱡᱚᱜᱼᱟ᱾ ᱢᱤᱫᱴᱟᱝ ᱜᱮ ᱪᱟᱵᱤ ᱠᱟᱹᱴᱷᱤ ᱠᱟᱱᱟ ᱱᱚᱣᱟ ᱫᱷᱟᱹᱨᱛᱤ ᱨᱮᱭᱟᱜ ᱟᱨ ᱱᱚᱣᱟ ᱥᱮᱨᱢᱟ ᱨᱮᱭᱟᱜ᱾ ᱟᱨ ᱚᱱᱟ ᱠᱷᱟᱹᱛᱤᱨ ᱛᱮ ᱢᱤᱫᱴᱟᱝ ᱪᱟᱵᱤ ᱠᱟᱹᱴᱷᱤ ᱞᱮᱠᱟᱛᱮ ᱥᱮᱨᱢᱟ ᱠᱷᱚᱱᱟᱜ ᱡᱤᱥᱩᱭ ᱦᱮᱡ ᱞᱮᱱᱟ᱾ ᱟᱨ ᱚᱱᱟᱜᱮ ᱪᱟᱵᱤ ᱠᱟᱹᱴᱷᱤ ᱟᱞᱟᱭ ᱦᱚᱴᱚ ᱟᱠᱟᱫ ᱵᱚᱱᱟ, ᱮᱢ ᱦᱚᱴᱚ ᱟᱠᱟᱫ ᱵᱚᱱᱟ᱾ ᱛᱟᱦᱞᱮ ᱱᱚᱣᱟ ᱪᱟᱵᱤ ᱠᱟᱹᱴᱷᱤ ᱫᱮᱞᱟ ᱵᱚᱱ ᱟᱯᱱᱟᱨ ᱞᱟᱹᱜᱤᱫ ᱚᱱᱟ ᱚᱱᱛᱚᱨ ᱨᱮ, ᱡᱟᱛᱮ ᱤᱥᱥᱚᱨ ᱵᱟᱵᱚᱱ ᱠᱩᱥᱤ ᱨᱟᱹᱥᱠᱟᱹ ᱦᱚᱪᱚ ᱫᱟᱲᱮᱭᱟᱜ, ᱥᱮ ᱟᱵᱚ ᱦᱚᱸ ᱥᱮᱨᱢᱟ ᱵᱚᱱ ᱪᱟᱞᱟᱣ ᱫᱟᱲᱮᱭᱟᱜ, ᱟᱵᱚᱱᱟᱜ ᱡᱷᱟᱨᱟᱱ ᱠᱟᱹᱭ ᱦᱩᱭᱩᱜ ᱛᱟᱵᱚᱱᱟ᱾